ᱦᱮᱸ, ᱯᱷᱚᱞ ᱫᱚᱧ ᱧᱮᱞᱮᱫ ᱛᱟᱦᱮᱱ ᱜᱮᱭᱟ, ᱟᱫᱚ ᱟᱞᱮ ᱚᱱᱟ ᱥᱟᱨᱡᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱷᱚᱱ ᱞᱮ ᱜᱟᱯᱟᱞ ᱢᱟᱨᱟᱜ ᱠᱟᱱ ᱛᱟᱦᱮᱱ, ᱵᱟᱹᱧ ᱨᱤᱥᱤᱵᱷ ᱠᱟᱜ ᱢᱮ ᱛᱟᱦᱮᱱᱟ᱾ ᱟᱪᱪᱷᱟ, ᱟᱪᱪᱷᱟ, ᱦᱮᱸ, ᱦᱮᱸ᱾ ᱟᱨ ᱵᱤᱡᱤ ᱜᱮ ᱧᱮᱞᱚᱜ ᱠᱟᱱᱛᱮ, ᱟᱫᱚ ᱚᱱᱟ ᱫᱚᱦᱲᱟ ᱠᱟᱨᱛᱮ ᱵᱟᱝ ᱤᱭᱟᱹ ᱦᱩᱭ ᱞᱮᱱᱟ᱾ ᱦᱮᱸ, ᱟᱫᱚ ᱚᱱᱟ ᱨᱮᱠᱚᱨᱰ ᱪᱟᱹᱞᱩ ᱛᱟᱦᱮᱸ ᱞᱮᱱᱟ ᱛᱚ᱾ ᱦᱮᱸ᱾ ᱱᱚᱣᱟ ᱪᱮᱫ ᱞᱮᱠᱟ ᱥᱮᱵᱟᱥᱨᱚᱢ ᱪᱮᱫ ᱞᱮᱠᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ, ᱚᱱᱟᱜᱮ᱾ ᱦᱮᱸ, ᱵᱷᱟᱹᱞᱤ ᱜᱮ ᱪᱟᱞᱟᱜ ᱠᱟᱱᱟ᱾ ᱱᱤᱛᱚᱜ ᱚᱱᱟ ᱡᱚᱛᱚ ᱡᱟᱭᱜᱟ ᱨᱮᱜᱮ ᱡᱮᱞᱟ ᱠᱚᱢᱤᱴᱤ ᱮᱵᱚᱝ ᱯᱤ.ᱳ ᱵᱳᱨᱰᱤᱝ-ᱟᱜ ᱥᱟᱱᱛᱟᱞ ᱢᱮᱰᱤᱥᱤᱱ ᱴᱨᱮᱱᱤᱝ, ᱦᱮᱸ, ᱵᱷᱮᱥᱚᱡ ᱜᱟᱱ ᱵᱮᱱᱟᱣ, ᱱᱚᱣᱟ ᱠᱚᱜᱮ ᱞᱮ ᱟᱞᱳᱪᱚᱱᱟᱭᱮᱫ ᱛᱟᱦᱮᱱᱟ᱾ ᱟᱫᱚ ᱚᱱᱟᱛᱮ ᱵᱟᱹᱧ ᱨᱤᱥᱤᱵᱷ ᱮᱫ ᱢᱮ ᱛᱟᱦᱮᱱᱟ᱾ ᱟᱨ ᱢᱤᱫᱴᱮᱱ ᱱᱚᱣᱟ ᱦᱳᱣᱟᱴᱥᱮᱯ ᱤᱭᱟᱹ ᱨᱮ ᱧᱮᱞ ᱦᱩᱭ ᱞᱮᱱ ᱛᱟᱦᱮᱱᱟ, ᱵᱟᱝ ᱫᱚ ᱱᱚᱣᱟ ᱟᱢᱟᱜ ᱤᱭᱟᱹ ᱠᱷᱚᱱᱟᱜ ᱜᱮ, ᱱᱚᱣᱟ ᱫᱚ ᱥᱚᱫᱚᱨ ᱵᱟᱡᱟᱨ ᱨᱮᱭᱟᱜ ᱜᱮ ᱛᱟᱦᱮᱸ ᱠᱟᱱ, ᱡᱮ ᱱᱚᱣᱟ ᱦᱟᱭ ᱵᱤᱯᱤ ᱤᱫᱤ ᱠᱟᱛᱮ ᱯᱮᱥᱮᱱᱴᱟᱜ ᱥᱟᱞᱟᱜ ᱜᱟᱞᱢᱟᱨᱟᱣ, ᱦᱮᱸ᱾ ᱦᱮᱸ, ᱦᱮᱸ, ᱱᱚᱰᱮ ᱠᱷᱚᱡ ᱜᱮ᱾ ᱱᱚᱰᱮ ᱠᱷᱚᱡ ᱜᱮ ᱛᱟᱦᱮᱸ ᱞᱮᱱᱟ, ᱤᱧ ᱜᱤᱧ ᱟᱲᱟᱜ ᱟᱠᱟᱫᱟ ᱚᱱᱟ ᱫᱚ᱾ ᱟᱪᱪᱷᱟ, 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 ᱦᱮᱸ᱾ ᱟᱫᱚ ᱚᱱᱟ ᱦᱟᱭ ᱵᱤᱯᱤ ᱤᱫᱤ ᱠᱟᱛᱮ ᱜᱮ ᱱᱟᱦᱟᱜ ᱠᱟᱹᱴᱤᱡ ᱵᱟᱰᱟᱭ ᱥᱟᱱᱟ ᱠᱟᱱᱟ ᱡᱮ ᱢᱚᱴᱟᱢᱩᱴᱤ ᱡᱮ ᱱᱚᱣᱟ, ᱚᱱᱟ ᱥᱟᱱᱛᱟᱲᱤ ᱢᱮᱰᱤᱥᱤᱱ ᱛᱮ ᱢᱚᱴᱟᱢᱩᱴᱤ ᱦᱟᱭ ᱵᱤᱯᱤ ᱠᱚᱱᱴᱨᱳᱞᱚᱜᱼᱟ? ᱫᱚᱢᱮ ᱠᱚᱱᱴᱨᱳᱞᱚᱜᱼᱟ᱾ ᱤᱧ ᱦᱚᱸᱛᱚᱧ ᱦᱟᱭ ᱵᱤᱯᱤ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱤᱧ ᱦᱟᱭ ᱵᱤᱯᱤ ᱯᱮᱥᱮᱱᱴ ᱠᱟᱱ ᱜᱤᱭᱟᱹᱧ᱾ ᱟᱫᱚ ᱤᱧ ᱦᱚᱸ ᱤᱧ ᱪᱮᱛᱟᱱ ᱨᱮᱜᱮ ᱮᱯᱞᱟᱭ ᱠᱟᱛᱮ ᱤᱧ ᱥᱚᱛᱚ ᱥᱤᱫᱽᱫᱷᱚ ᱠᱟᱱ ᱠᱷᱟᱱ, ᱟᱫᱚ ᱱᱮᱛᱟᱨ ᱫᱚ ᱟᱫᱚ ᱵᱟᱹᱧ ᱫᱟᱬᱟᱱᱟ ᱚᱱᱟ ᱞᱟᱹᱜᱤᱫ ᱛᱮᱫᱚ᱾ ᱦᱮᱸ᱾ ᱟᱪᱪᱷᱟ, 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 ᱟᱪᱪᱷᱟ᱾ ᱟᱨ ᱱᱚᱜᱼᱚᱭ ᱱᱤᱛᱚᱜ ᱢᱟᱲᱟᱝ ᱛᱚ ᱦᱟᱭ ᱵᱤᱯᱤ ᱛᱚ ᱟᱯᱮ ᱠᱚᱫᱚ ᱟᱞᱮ ᱠᱷᱚᱡ ᱫᱚ ᱟᱹᱰᱤ ᱯᱮ ᱵᱚᱭᱚᱥ ᱛᱮᱫᱚ ᱯᱮ ᱞᱟᱹᱴᱩ ᱜᱮᱭᱟ᱾ ᱦᱮᱸ, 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 ᱦᱮᱸ᱾ ᱢᱟᱲᱟᱝ ᱚᱱᱟ ᱦᱟᱭ ᱵᱤᱯᱤ ᱨᱮᱱᱟᱜ ᱨᱳᱜᱽ ᱜᱮ ᱵᱟᱝ ᱟᱸᱡᱚᱢᱚᱜ ᱠᱟᱱ ᱛᱟᱦᱮᱱᱟ ᱥᱮᱫᱟᱭ ᱥᱮᱫ᱾ ᱵᱟᱝ, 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 ᱵᱟᱝ᱾ ᱦᱮᱸ᱾ ᱦᱮᱸ᱾ ᱟᱫᱚ ᱱᱚᱣᱟ ᱫᱚ ᱢᱤᱫᱴᱟᱝ ᱜᱮ ᱨᱤᱥᱟᱨᱪ ᱠᱟᱛᱮ ᱤᱧ ᱧᱟᱢ ᱠᱮᱫᱟ, ᱛᱮᱦᱮᱧ 30-32 ᱵᱚᱪᱷᱚᱨ ᱵᱚᱭᱚᱥ ᱱᱚᱣᱟ ᱪᱮᱛᱟᱱ ᱨᱮ ᱦᱩᱭᱩᱜ ᱠᱟᱱᱟ ᱨᱤᱥᱟᱨᱪ ᱠᱚ᱾ ᱦᱮᱸ᱾ ᱢᱟᱱᱮ ᱱᱚᱣᱟ ᱦᱩᱭᱩᱜ ᱠᱟᱱᱟ ᱡᱚᱢ ᱠᱷᱚᱡ ᱜᱮ ᱚᱱᱟ ᱨᱳᱜᱽ ᱫᱚ ᱛᱮᱭᱟᱨᱚᱜ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱱᱚᱜᱼᱚᱭ ᱡᱟᱦᱟᱸ ᱜᱮᱵᱚᱱ ᱡᱚᱢ ᱮᱫᱟ, ᱟᱲᱟᱜ ᱥᱟᱠᱟᱢ, ᱦᱩᱲᱩ ᱪᱟᱣᱞᱮ, ᱡᱟᱦᱟᱱᱟᱜ ᱜᱮ, ᱡᱚᱛᱚ ᱜᱮᱛᱚ ᱱᱤᱛᱚᱜ ᱫᱚ ᱨᱟᱥᱟᱭᱚᱱᱤᱠ ᱡᱩᱜᱽ ᱨᱮᱵᱚᱱ ᱵᱟᱥ ᱮᱫᱟ᱾ ᱦᱮᱸ, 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 ᱦᱮᱸ᱾ ᱟᱫᱚ ᱟᱵᱚ ᱫᱚ ᱧᱮᱞ ᱮᱫᱟ ᱵᱚᱱ ᱪᱮᱛᱟᱱ ᱛᱮᱫᱚ ᱦᱚᱭᱛᱳ ᱠᱚᱯᱤᱧ ᱡᱚᱢ ᱠᱮᱫᱟ, ᱠᱤᱱᱛᱩ ᱠᱚᱯᱤ ᱨᱮ ᱚᱛᱤᱨᱤᱠᱛᱚ ᱥᱟᱨ, ᱵᱤᱥ, ᱠᱤᱴᱱᱟᱥᱚᱠ ᱵᱟᱝ ᱯᱩᱨᱟᱹᱣ ᱞᱮᱠᱷᱟᱱ ᱵᱟᱝ ᱦᱩᱭᱩᱜ ᱠᱟᱱᱟ᱾ ᱦᱮᱸ, ᱟᱫᱚ ᱪᱮᱦᱨᱟ ᱧᱮᱞ ᱛᱮᱫᱚ ᱠᱚᱯᱤ ᱥᱮ ᱦᱩᱲᱩ ᱪᱟᱣᱞᱮ ᱵᱚᱱ ᱡᱚᱢ ᱮᱫᱟ, ᱥᱟᱠ ᱥᱚᱵᱽᱡᱤ ᱵᱚᱱ ᱡᱚᱢ ᱮᱫᱟ ᱪᱮᱦᱨᱟ ᱛᱮᱫᱚ, ᱠᱤᱱᱛᱩ ᱚᱱᱟ ᱨᱮᱱᱟᱜ ᱨᱟᱥᱟᱭᱚᱱᱤᱠ ᱛᱮᱫ ᱫᱚ ᱞᱟᱡ ᱨᱮ ᱪᱟᱞᱟᱜ ᱠᱟᱱᱟ ᱥᱮ᱾ ᱟᱫᱚ ᱚᱱᱟ ᱨᱟᱥᱟᱭᱚᱱᱤᱠ ᱠᱟᱨᱚᱱ ᱛᱮ ᱟᱵᱚᱣᱟᱜ ᱡᱮ ᱱᱚᱜᱼᱚᱭ ᱢᱟᱭᱟᱢ ᱡᱟᱦᱟᱸ, ᱢᱟᱱᱮ ᱦᱟᱭ ᱯᱨᱮᱥᱟᱨ, ᱢᱟᱱᱮ ᱜᱚᱛᱤ ᱵᱮᱜᱽ ᱮ ᱵᱟᱲᱦᱟᱣ ᱮᱫᱟ᱾ ᱦᱮᱸ, ᱦᱮᱸ, ᱦᱮᱸ᱾ ᱦᱮᱸ, ᱡᱟᱨ ᱠᱟᱨᱚᱱ ᱛᱮ ᱟᱫᱚ ᱮᱠᱫᱚᱢ ᱢᱟᱱᱮ ᱪᱮᱫ ᱤᱧ ᱢᱮᱱᱟ, ᱵᱚᱦᱚᱜ ᱟᱹᱪᱩᱨᱚᱜ ᱠᱟᱱᱟ, ᱟᱹᱰᱤ ᱠᱤᱪᱷᱩ ᱦᱩᱭᱩᱜ ᱠᱟᱱᱟ᱾ ᱦᱮᱸ, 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 ᱦᱮᱸ᱾ ᱟᱫᱚ ᱤᱧ ᱫᱚ ᱢᱚᱴᱟᱢᱩᱴᱤ ᱱᱚᱣᱟ ᱫᱚ ᱢᱟᱹᱱᱢᱤ ᱥᱚᱢᱟᱡᱽ ᱪᱮᱛᱟᱱ ᱨᱮᱫᱚ 2000 ᱥᱟᱞ ᱠᱷᱚᱱᱟᱜ ᱯᱩᱨᱟᱹ ᱠᱚᱫᱚ ᱫᱷᱩᱨᱟᱹᱣ ᱦᱩᱭ ᱠᱟᱱᱟ᱾ ᱦᱮᱸ, ᱦᱮᱸ, ᱴᱟᱠᱤ ᱴᱩᱠᱤ, ᱴᱟᱠᱤ ᱴᱩᱠᱤ, ᱱᱤᱛᱚᱜ ᱫᱚ ᱫᱚᱢᱮ ᱵᱤᱥᱛᱟᱨ ᱮ ᱧᱟᱢ ᱤᱫᱤ ᱠᱟᱜᱼᱟ᱾ ᱦᱮᱸ, ᱦᱮᱸ᱾ ᱟᱨ 1998-99 ᱤᱧ ᱪᱮᱛᱟᱱ ᱨᱮ ᱯᱳᱭᱞᱳᱧ ᱮᱯᱞᱟᱭ ᱞᱮᱫᱟ ᱱᱚᱣᱟ ᱫᱚ᱾ ᱦᱮᱸ, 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 ᱦᱮᱸ᱾ ᱦᱮᱸ, ᱤᱧ ᱦᱚᱸ ᱚᱱᱠᱟ ᱜᱮ ᱫᱚᱢᱮᱧ ᱟᱡᱟᱨ ᱵᱟᱲᱟ ᱞᱮᱱᱟ᱾ ᱟᱫᱚ ᱱᱤᱛᱚᱜ ᱫᱚᱧ ᱧᱮᱞ ᱮᱫᱟ, ᱮᱠᱢᱟᱛᱨᱚ ᱡᱩᱫᱤ ᱥᱟᱵᱷᱟᱵᱤᱠ ᱡᱩᱫᱤ ᱵᱚᱱ ᱦᱤᱡᱩᱜᱼᱟ, ᱛᱟᱦᱚᱞᱮ ᱟᱵᱚ ᱫᱚ ᱥᱟᱢᱚᱭᱤᱠ ᱮᱠᱫᱚᱢ ᱫᱮᱱ ᱫᱮᱱᱟᱨ ᱱᱤᱛᱚᱜ ᱜᱮ ᱡᱚᱛᱚ ᱢᱟ ᱠᱤᱭᱳᱨ ᱜᱚᱫᱚᱜ ᱢᱟ, ᱚᱱᱠᱟ ᱠᱚ ᱪᱟᱹᱭᱚᱜ ᱠᱟᱱ ᱛᱟᱵᱚᱱᱟ᱾ ᱠᱤᱱᱛᱩ ᱚᱱᱠᱟᱱᱟᱜ ᱦᱚᱸ ᱫᱚᱨᱠᱟᱨ ᱫᱚ ᱫᱚᱨᱠᱟᱨ ᱠᱟᱱ ᱜᱮᱭᱟ, ᱠᱤᱱᱛᱩ ᱡᱟᱦᱟᱸ ᱡᱮ ᱜᱨᱮᱡᱩᱭᱟᱞᱤ ᱟᱵᱚ ᱡᱟᱦᱟᱸ ᱨᱳᱜᱽ, ᱪᱮᱫ ᱪᱮᱫ ᱛᱮ ᱨᱳᱜᱽ ᱮ ᱛᱮᱭᱟᱨᱮᱫ ᱵᱚᱱ, ᱢᱟᱱᱮ ᱨᱳᱜᱽ ᱛᱮᱭᱟᱨᱚᱜ ᱠᱟᱱᱟ, ᱱᱚᱣᱟ ᱪᱮᱛᱟᱱ ᱨᱮᱫᱚ ᱟᱵᱚᱣᱟᱜ ᱵᱮᱥᱛᱚᱛᱟ ᱡᱩᱜᱽ ᱨᱮ, ᱱᱤᱛᱚᱜ ᱨᱟᱥᱟᱭᱚᱱᱤᱠ ᱵᱮᱥᱛᱚᱛᱟ ᱡᱩᱜᱽ ᱨᱮᱫᱚ ᱚᱱᱟ ᱧᱮᱞ ᱨᱮᱱᱟᱜ ᱚᱵᱥᱚᱨ ᱦᱚᱲ ᱵᱟᱹᱱᱩᱜ ᱛᱟᱵᱚᱱᱟ᱾ ᱦᱮᱸ, ᱦᱮᱸ᱾ ᱡᱟᱨ ᱡᱚᱱᱱᱮ ᱛᱮ ᱱᱤᱛᱚᱜ ᱫᱚ ᱟᱵᱚ ᱫᱚ ᱨᱳᱜᱽ ᱥᱳᱠ ᱛᱮ ᱚᱠᱚᱭ ᱦᱚᱸ ᱥᱟᱱᱛᱤ ᱛᱮᱫᱚ ᱵᱟᱹᱱᱩᱜ ᱠᱟᱜ ᱵᱚᱱᱟ᱾ ᱦᱮᱸ᱾ ᱟᱫᱚ ᱚᱱᱟ ᱜᱮ ᱛᱟᱞᱟᱝ ᱫᱚ, ᱚᱱᱟ ᱥᱟᱹᱨᱤ ᱫᱷᱚᱨᱚᱢ ᱱᱚᱣᱟ ᱨᱟᱱ ᱛᱟᱦᱚᱞᱮ ᱤᱭᱟᱹ ᱠᱟᱛᱮᱫ, ᱮᱯᱞᱟᱭ ᱠᱟᱛᱮᱫ, ᱟᱨ ᱢᱟᱱᱮ ᱛᱤᱱ ᱫᱤᱱ ᱛᱮ ᱱᱚᱣᱟ ᱫᱚ ᱢᱚᱴᱟᱢᱩᱴᱤ ᱠᱤᱪᱷᱩᱴᱟ ᱥᱟᱵᱷᱟᱵᱤᱠ ᱨᱮ ᱦᱤᱡᱩᱜᱼᱟ? ᱢᱚᱴᱟᱢᱩᱴᱤ ᱥᱟᱵᱷᱟᱵᱤᱠ 1-2 ᱢᱟᱥ ᱵᱷᱤᱛᱨᱤ ᱛᱮᱜᱮᱢ ᱧᱮᱞᱟ᱾ ᱦᱮᱸ, ᱟᱪᱪᱷᱟ, ᱠᱤᱱᱛᱩ ᱚᱱᱟ, ᱟᱪᱪᱷᱟ᱾ ᱢᱟᱱᱮ ᱡᱟᱦᱟᱸ ᱚᱛᱤᱨᱤᱠᱛᱚ ᱡᱩᱫᱤ ᱵᱚᱦᱚᱜ ᱟᱹᱪᱩᱨᱚᱜ ᱠᱟᱱᱟ, ᱵᱟᱢ ᱫᱩᱲᱩᱵ ᱛᱟᱦᱮᱸ ᱫᱟᱲᱮᱭᱟᱜ ᱠᱟᱱᱟ, ᱚᱱᱟ ᱫᱚ ᱥᱚᱸᱜᱮ ᱛᱮᱜᱮ ᱨᱮᱡᱟᱞᱴ ᱮᱢ ᱧᱟᱢᱟ᱾ ᱦᱮᱸ᱾ ᱟᱪᱪᱷᱟ, ᱦᱮᱸ, ᱦᱮᱸ, ᱦᱮᱸ᱾ ᱟᱫᱚ ᱛᱟᱦᱚᱞᱮ ᱠᱷᱟᱱ ᱱᱚᱜᱼᱚ ᱱᱟ ᱫᱚ ᱱᱤᱛᱚᱜ ᱫᱚ ᱚᱱᱟ ᱨᱟᱥᱟᱭᱚᱱᱤᱠ ᱡᱟᱛᱮ ᱠᱚᱨᱮ ᱟᱵᱚ ᱡᱟᱦᱟᱸ ᱠᱚᱵᱚᱱ ᱡᱚᱢ ᱮᱫᱟ, ᱟᱫᱚ ᱱᱚᱜᱼᱚ ᱱᱟ ᱡᱚᱢ ᱞᱮᱠᱷᱟᱱ ᱨᱚᱠᱛᱮᱨ, ᱢᱟᱱᱮ ᱥᱤᱨᱟ ᱫᱷᱚᱢᱚᱱᱤ ᱛᱮ ᱡᱟᱦᱟᱸ ᱢᱟᱭᱟᱢ ᱫᱟᱹᱲᱟᱜ ᱠᱟᱱᱟ, ᱟᱫᱚ ᱚᱱᱟ ᱨᱟᱥᱟᱭᱚᱱᱤᱠ ᱠᱷᱟᱫᱽᱫᱚ ᱠᱷᱟᱣᱟᱨ ᱯᱷᱚᱞᱮ ᱚᱱᱟ ᱨᱮᱱᱟᱜ ᱜᱚᱛᱤ ᱵᱮᱜᱽ ᱛᱮ ᱟᱨᱮ ᱵᱟᱲᱦᱟᱣ ᱠᱟᱜ ᱠᱟᱱᱟ᱾ ᱦᱳᱭ, ᱦᱳᱭ, ᱦᱳᱭ᱾ ᱦᱮᱸ᱾ ᱟᱫᱚ ᱛᱟᱪᱷᱟᱲᱟ ᱛᱚ ᱱᱤᱛᱚᱜ ᱫᱚ ᱱᱟᱦᱟᱜ ᱩᱯᱟᱹᱭ ᱛᱚ ᱵᱟᱹᱱᱩᱜᱼᱟ, ᱜᱚᱴᱟ ᱫᱩᱱᱤᱭᱟᱹ ᱜᱮ ᱢᱚᱴᱟᱢᱩᱴᱤ ᱟᱛᱳ ᱚᱲᱟᱜ ᱠᱷᱚᱱᱟᱜ ᱮᱦᱚᱵ ᱠᱟᱛᱮ, ᱦᱮᱸ, ᱛᱚ ᱡᱷᱚᱛᱚ ᱡᱟᱭᱜᱟ ᱨᱮᱜᱮ ᱨᱟᱥᱟᱭᱚᱱᱤᱠ ᱪᱷᱟᱲᱟ ᱜᱮ ᱵᱟᱝ ᱜᱟᱱᱚᱜ ᱠᱟᱱᱟ᱾ ᱦᱮᱸ, ᱦᱮᱸ᱾ ᱛᱚ ᱪᱟᱣᱞᱮ ᱵᱚᱞᱚ, ᱩᱛᱩ ᱵᱚᱞᱚ, ᱦᱮᱸ, ᱢᱚᱥᱞᱟ ᱵᱚᱞᱚ, ᱡᱷᱚᱛᱚ ᱜᱮ ᱢᱚᱴᱟᱢᱩᱴᱤ ᱨᱟᱥᱟᱭᱚᱱᱤᱠ ᱛᱮᱜᱮ ᱛᱮᱭᱟᱨᱚᱜ ᱠᱟᱱᱟ᱾ ᱦᱮᱸ, ᱦᱮᱸ, ᱦᱮᱸ᱾ ᱦᱮᱸ᱾ ᱟᱫᱚ 1 ᱱᱚᱢᱵᱚᱨ ᱱᱚᱜᱼᱚ ᱱᱚᱣᱟ ᱥᱮᱫᱟᱭ ᱡᱩᱫᱤ ᱵᱚᱱ ᱢᱮᱱᱟ ᱡᱚᱡᱚ ᱟᱲᱟᱜ ᱟᱨ ᱢᱩᱱᱜᱟᱹ ᱟᱲᱟᱜ, ᱱᱚᱜᱼᱚ ᱱᱚᱣᱟ ᱠᱚᱛᱮ ᱜᱮ ᱠᱤᱪᱷᱩᱴᱟ ᱚᱱᱟ ᱠᱷᱚᱱᱟᱜ ᱨᱮᱦᱟᱭ ᱢᱮᱱᱟᱜᱼᱟ᱾ ᱛᱚᱵᱮ ᱮᱱᱛᱮ ᱨᱮᱦᱚᱸ ᱱᱚᱣᱟ ᱦᱟᱣᱟ ᱛᱚ ᱢᱮᱱᱟᱜᱼᱟ ᱥᱮ᱾ ᱦᱮᱸ, ᱦᱮᱸ, ᱟᱫᱚ ᱜᱚᱴᱟ ᱜᱮ ᱮᱠᱫᱚᱢ ᱜᱚᱴᱟ, ᱢᱟᱱᱮ ᱵᱟᱭᱩ ᱦᱚᱸ ᱫᱩᱥᱤᱛᱚ ᱠᱟᱱᱟ ᱟᱨ ᱢᱟᱴᱤ ᱦᱚᱸ ᱫᱩᱥᱤᱛᱚ ᱠᱟᱱᱟ᱾ ᱦᱮᱸ, ᱟᱨ ᱢᱟᱴᱤ ᱫᱩᱥᱤᱛᱚ ᱠᱷᱟᱡ ᱜᱮ ᱠᱷᱟᱫᱽᱫᱚ ᱦᱚᱸ ᱫᱩᱥᱚᱱ ᱟᱠᱟᱱᱟ᱾ ᱦᱮᱸ, ᱦᱮᱸ᱾ ᱦᱮᱸ, ᱠᱷᱟᱫᱽᱫᱚ ᱫᱩᱥᱚᱱ, ᱵᱟᱭᱩ ᱫᱩᱥᱚᱱ, ᱡᱚᱞ ᱫᱩᱥᱚᱱ, ᱦᱟᱣᱟ ᱫᱩᱥᱚᱱ, ᱚᱱᱠᱟ ᱵᱟᱝ ᱠᱚ ᱞᱟᱹᱭ ᱮᱫᱟ? ᱦᱮᱸ, ᱟᱫᱚ ᱱᱚᱣᱟ ᱫᱚ ᱤᱧ ᱫᱚ ᱟᱫᱚᱧ ᱤᱭᱟᱹ ᱠᱟᱱ ᱠᱷᱟᱱ ᱫᱚ, ᱟᱫᱚ ᱮᱠᱢᱟᱛᱨᱚ ᱵᱩᱨᱩ ᱨᱮᱱ ᱫᱟᱨᱮ ᱱᱟᱹᱲᱤ ᱜᱮ ᱨᱟᱥᱟᱭᱱᱤᱠ ᱵᱤᱦᱤᱱ ᱵᱷᱟᱵ ᱛᱮᱠᱚ ᱡᱤᱵᱚᱱ ᱡᱟᱯᱚᱱ ᱮᱫᱟ ᱠᱚ᱾ ᱟᱫᱚ ᱜᱚᱢᱠᱮ, ᱱᱚᱣᱟ ᱫᱚ ᱪᱮᱫ ᱞᱮᱠᱟᱱ, ᱛᱤᱱᱟᱹᱜ, ᱪᱮᱫ ᱞᱮᱠᱟᱱ ᱨᱟᱱ ᱠᱚ ᱢᱮᱱᱟᱜᱼᱟ, ᱚᱱᱟ ᱵᱟᱰᱟᱭ ᱥᱟᱱᱟᱧ ᱠᱟᱱ ᱛᱟᱦᱮᱸᱱᱟ᱾ ᱢᱟᱱᱮ ᱨᱟᱱ ᱫᱚ ᱦᱟᱸᱜ ᱡᱚᱛᱚ ᱞᱮᱠᱟ ᱜᱮ ᱢᱮᱱᱟᱜᱼᱟ ᱟᱵᱚ ᱱᱚᱣᱟ ᱯᱤᱭᱳ ᱥᱟᱱᱛᱟᱲ ᱢᱮᱰᱤᱥᱤᱱ᱾ ᱟᱫᱚ ᱡᱮᱢᱚᱱ ᱡᱮᱢᱚᱱ ᱯᱩᱸᱡᱤ ᱦᱩᱭᱩᱜ ᱠᱟᱱᱟ, ᱚᱱᱠᱟ ᱚᱱᱠᱟᱱ ᱯᱨᱚᱰᱟᱠᱥᱚᱱ, ᱯᱨᱚᱰᱟᱠᱴ ᱤᱫᱤ ᱦᱩᱭᱩᱜ ᱠᱟᱱᱟ᱾ ᱦᱮᱸ᱾ ᱟᱫᱚ ᱚᱱᱟ ᱠᱚ ᱵᱟᱝᱟ, ᱢᱮᱱᱫᱟᱹᱧ ᱜᱩᱲᱤ ᱥᱮ ᱢᱚᱴᱟᱢᱩᱴᱤ ᱱᱚᱣᱟ ᱞᱤᱠᱩᱭᱤᱰ ᱨᱟᱱ ᱠᱚ ᱟᱨᱠᱤ, ᱵᱳᱛᱚᱞ ᱨᱮᱭᱟᱜ ᱨᱟᱱ ᱥᱮ ᱦᱮᱸ, ᱜᱩᱲᱤ ᱦᱚᱸ ᱢᱮᱱᱟᱜᱼᱟ, ᱞᱤᱠᱩᱭᱤᱰ ᱦᱚᱸ ᱢᱮᱱᱟᱜᱼᱟ᱾ ᱟᱪᱪᱷᱟ, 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 ᱟᱪᱪᱷᱟ᱾ ᱴᱷᱤᱠ ᱜᱮᱭᱟ, ᱛᱟᱨ ᱢᱟᱱᱮ ᱤᱧ ᱱᱤᱛᱚᱜ ᱚᱱᱮ ᱚᱱᱠᱟᱱ ᱚᱵᱚᱥᱛᱷᱟ ᱨᱤᱧ ᱧᱩᱨᱩ ᱟᱠᱟᱱᱟ᱾ ᱱᱤᱛᱚᱜ ᱢᱟᱱᱮ ᱠᱚᱢ ᱫᱟᱢ ᱨᱮᱭᱟᱜ ᱵᱚᱲᱤᱧ ᱡᱚᱢ ᱤᱫᱤᱭᱮᱫ ᱜᱮ ᱛᱟᱦᱮᱸᱫᱼᱟ᱾ ᱦᱮᱸ᱾ ᱱᱤᱛᱚᱜ ᱟᱥᱛᱮ ᱟᱥᱛᱮ ᱛᱮ ᱟᱫᱚ ᱚᱱᱟ ᱫᱚ ᱵᱟᱭ ᱠᱟᱹᱢᱤᱭᱮᱫ ᱛᱮ ᱱᱤᱛᱚᱜ ᱟᱨᱚ ᱠᱤᱪᱷᱩ ᱯᱟᱣᱟᱨ ᱞᱟᱜᱟᱜ ᱠᱟᱱᱟ, ᱦᱮᱸ᱾ ᱟᱪᱪᱷᱟ᱾ ᱛᱚ ᱟᱫᱚ ᱚᱱᱟ ᱯᱟᱣᱟᱨ ᱨᱟᱱ ᱱᱤᱛᱚᱜ ᱫᱚ ᱡᱚᱢ ᱱᱟᱜ ᱰᱟᱠᱛᱟᱨ ᱠᱚ ᱮᱢ ᱜᱚᱫ ᱟᱠᱟᱫᱤᱧᱟ, ᱦᱮᱸ᱾ ᱦᱮᱸ᱾ ᱟᱨ ᱮᱱᱛᱮ ᱨᱮᱦᱚᱸ ᱠᱷᱩᱵ ᱮᱠᱴᱟ ᱱᱚᱣᱟ ᱫᱚ ᱦᱚᱲᱢᱚ ᱫᱚ ᱯᱷᱨᱤ ᱵᱟᱝ ᱵᱩᱡᱷᱟᱹᱜ ᱠᱟᱱᱟ ᱟᱨᱠᱤ᱾ ᱦᱮᱸ᱾ ᱡᱮᱢᱚᱱ ᱢᱚᱴᱟᱢᱩᱴᱤ ᱢᱟᱱᱮ ᱡᱟᱦᱟᱸᱨᱮ ᱥᱟᱵ ᱩᱨᱤᱡ ᱟᱠᱟᱫᱤᱧ ᱞᱮᱠᱟ ᱟᱨᱠᱤ, ᱱᱚᱜᱼᱚ ᱱᱚᱝᱠᱟ ᱦᱚᱲᱢᱚ ᱠᱚ ᱵᱩᱡᱷᱟᱹᱜ ᱠᱟᱱᱟ᱾ ᱡᱚᱫᱤᱭᱳ ᱛᱟᱲᱟᱢ ᱵᱟᱲᱟᱭᱮᱫ ᱜᱮᱭᱟ ᱵᱟᱡᱟᱨ ᱠᱚᱨᱮ, ᱚᱥᱩᱵᱤᱫᱷᱟ ᱫᱚ ᱵᱟᱝᱟ, ᱢᱟᱡᱷᱮ ᱢᱚᱫᱽᱫᱷᱮ ᱵᱚᱦᱚᱜ ᱟᱹᱪᱩᱨᱚᱜ ᱜᱮᱭᱟ᱾ ᱦᱮᱸ᱾ ᱟᱨ ᱛᱤᱱᱟᱹᱜ ᱵᱚᱭᱮᱥ ᱦᱩᱭᱩᱜ ᱠᱟᱱ ᱛᱟᱢᱟ? ᱦᱩᱭᱩᱜ ᱠᱟᱱ ᱛᱤᱧᱟᱹ ᱱᱤᱛᱚᱜ ᱫᱚ 67 ᱯᱟᱨᱚᱢ ᱟᱠᱟᱫᱟᱭ᱾ ᱛᱟᱦᱞᱮ ᱢᱚᱴᱟᱢᱩᱴᱤ 70 ᱠᱟᱪᱷᱟ ᱠᱟᱪᱷᱤᱭᱟᱜ ᱵᱚᱞᱚᱜ ᱞᱟᱹᱜᱤᱫᱚᱜ ᱠᱟᱱᱟ᱾ ᱡᱟᱠ, ᱟᱫᱚ ᱵᱚᱞᱚᱜ ᱨᱮᱦᱚᱸ ᱢᱤᱫᱴᱤᱡ ᱥᱟᱵᱷᱟᱵᱤᱠ ᱛᱟᱦᱮᱱ ᱫᱚ ᱞᱟᱹᱠᱛᱤ ᱠᱟᱱ ᱜᱮᱭᱟ᱾ ᱦᱮᱸ᱾ ᱟᱫᱚ ᱚᱱᱟᱜᱮ 67ᱧ ᱯᱟᱨᱚᱢ ᱟᱠᱟᱫ ᱫᱚ, ᱟᱫᱚ ᱱᱤᱛᱚᱜ ᱫᱚ ᱱᱚᱣᱟ ᱫᱚ ᱠᱤ ᱦᱟᱱᱟ ᱨᱟᱱ ᱠᱚ ᱡᱚᱢ ᱠᱟᱛᱮ ᱱᱚᱨᱢᱮᱞᱤᱧ ᱛᱟᱦᱮᱸ ᱫᱟᱲᱮᱭᱟᱜᱼᱟ ᱥᱮ ᱵᱟᱝᱟ, ᱱᱚᱣᱟ ᱜᱮ ᱠᱟᱹᱴᱤᱡ ᱠᱩᱠᱞᱤ᱾ ᱛᱟᱦᱮᱱᱟ, ᱛᱟᱦᱮᱱᱟ᱾ ᱚᱱᱟ ᱫᱚ ᱠᱟᱹᱴᱤᱡ ᱦᱚᱭᱛᱳ 1-2 ᱢᱟᱥ ᱵᱷᱤᱛᱤᱨ ᱛᱮᱜᱮ ᱨᱮᱡᱟᱞᱴ ᱫᱚᱢ ᱧᱟᱢᱟ᱾ ᱟᱫᱚ ᱡᱮᱦᱮᱛᱩ ᱟᱫᱚ ᱢᱚᱱᱮ ᱠᱟᱜ ᱢᱮ ᱱᱚᱣᱟ ᱛᱮ ᱟᱢ ᱥᱟᱵᱷᱟᱵᱤᱠ ᱨᱮ ᱟᱬᱜᱚ ᱠᱮᱫ ᱢᱮᱭᱟ, ᱴᱷᱤᱠ ᱜᱮ, ᱠᱤᱱᱛᱩ ᱟᱢ ᱛᱚ ᱵᱤᱥ ᱛᱚ ᱫᱤᱱᱟᱹᱢ ᱜᱮᱢ ᱡᱚᱢ ᱮᱫᱟ᱾ ᱦᱮᱸ, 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 ᱦᱮᱸ᱾ ᱦᱮᱸ, ᱨᱟᱥᱟᱭᱱᱤᱠ ᱠᱷᱟᱫᱽᱫᱚ ᱫᱟᱠᱟᱢ ᱡᱚᱢ ᱮᱫᱟ, ᱥᱟᱠ ᱥᱚᱵᱽᱡᱤᱢ ᱡᱚᱢ ᱮᱫᱟ, ᱟᱫᱚ ᱩᱱᱤ ᱜᱮᱛᱚ ᱟᱫᱚ ᱯᱚᱨᱮ ᱫᱚᱭ ᱵᱟᱲᱦᱟᱣ ᱠᱟᱛᱟᱢ ᱠᱟᱱᱟ᱾ ᱦᱮᱸ, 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 ᱦᱮᱸ᱾ ᱦᱮᱸ, ᱱᱚᱣᱟ ᱜᱤᱧ ᱧᱮᱞ ᱠᱟᱫᱟ᱾ ᱤᱧ ᱱᱚᱜᱼᱚᱭ, ᱤᱧ ᱦᱚᱸᱧ ᱦᱟᱭ ᱯᱨᱮᱥᱟᱨ ᱠᱟᱱ ᱜᱮᱭᱟ᱾ ᱤᱧ ᱴᱷᱮᱱ ᱜᱮ ᱯᱳᱭᱞᱳᱧ ᱮᱯᱞᱟᱭ ᱞᱮᱫᱟ, ᱟᱫᱚ ᱰᱟᱠᱛᱟᱨ ᱫᱚᱠᱚ ᱞᱟᱹᱭᱫᱟ ᱜᱩᱡᱩᱜ ᱞᱟᱦᱟ ᱯᱚᱨᱡᱚᱱᱛᱚ ᱡᱚᱢ ᱦᱩᱭᱩᱜᱼᱟ ᱦᱟᱭ ᱯᱨᱮᱥᱟᱨ ᱨᱮᱱᱟᱜ ᱨᱟᱱ᱾ ᱦᱮᱸ, ᱦᱮᱸ, ᱦᱮᱸ᱾ ᱟᱫᱚ ᱤᱧ ᱫᱚᱧ ᱢᱮᱱᱫᱟ, ᱜᱩᱡᱩᱜ ᱞᱟᱦᱟ ᱯᱚᱨᱡᱚᱱᱛᱚᱧ ᱡᱚᱢ ᱠᱷᱟᱡ ᱫᱚ, ᱛᱮᱦᱮᱧ ᱠᱷᱚᱱᱟᱜ 15 ᱵᱚᱪᱷᱚᱨ ᱞᱟᱦᱟ ᱨᱮ ᱢᱤᱛᱟᱹᱧ ᱠᱟᱱᱟ ᱠᱚ, ᱜᱩᱡᱩᱜ ᱞᱟᱦᱟ ᱯᱚᱨᱡᱚᱱᱛᱚ ᱡᱚᱢ ᱦᱩᱭᱩᱜᱼᱟ᱾ ᱛᱟᱦᱞᱮ ᱱᱚᱣᱟ ᱠᱚᱲᱟ ᱩᱢᱮᱨ ᱨᱮ ᱛᱤᱥ ᱟᱫᱚ ᱫᱟᱲᱮ ᱫᱚᱧ ᱛᱟᱦᱮᱱᱟ ᱛᱟᱦᱞᱮ? ᱦᱮᱸ, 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 ᱦᱮᱸ᱾ ᱦᱮᱸ, ᱟᱫᱚ ᱛᱟᱦᱞᱮ ᱮᱠᱢᱟᱛᱨᱚ ᱤᱧ ᱚᱱᱟ ᱜᱚᱵᱮᱥᱚᱱᱟ ᱛᱮ ᱧᱮᱞ ᱠᱤᱫᱟᱹᱧ, ᱮᱠᱢᱟᱛᱨᱚ ᱠᱷᱟᱫᱽᱫᱚ ᱵᱤᱥᱚᱠᱨᱤᱭᱟᱠᱚᱨᱚᱱ, ᱠᱷᱟᱫᱽᱫᱚ ᱫᱩᱥᱚᱱ, ᱠᱷᱟᱫᱽᱫᱚ ᱨᱟᱥᱟᱭᱚᱱᱤᱠ ᱠᱷᱟᱫᱽᱫᱚ ᱠᱷᱟᱵᱟᱨ ᱯᱷᱚᱞᱮ ᱨᱚᱠᱛᱮᱨ ᱜᱚᱛᱤ ᱵᱮᱜᱽ ᱢᱟᱱᱮ ᱵᱟᱲᱦᱟᱜ ᱠᱟᱱᱟ, ᱡᱟᱨ ᱠᱟᱨᱚᱱ ᱛᱮ ᱢᱟᱱᱮ ᱦᱟᱱᱛᱮ ᱱᱟᱛᱮ ᱯᱷᱤᱧᱪᱤᱨᱚᱜ ᱠᱟᱱ ᱠᱟᱨᱚᱱ ᱛᱮᱜᱮ ᱚᱱᱟ ᱫᱚ ᱵᱚᱦᱚᱜ ᱨᱮ ᱮᱯᱷᱮᱠᱴ ᱮᱫᱟ᱾ ᱡᱟᱨ ᱡᱚᱱᱱᱚ ᱛᱮ ᱟᱵᱚᱣᱟᱜ ᱵᱚᱦᱚᱜ ᱟᱹᱪᱩᱨᱚᱜ ᱠᱟᱱᱟ᱾ ᱟᱫᱚ ᱱᱚᱣᱟ ᱧᱩ ᱠᱟᱛᱮ ᱜᱮ ᱤᱧ ᱫᱩᱧ ᱱᱟᱯᱟᱭᱮᱱᱟ᱾ ᱟᱫᱚ ᱱᱤᱛᱚᱜ ᱫᱚ ᱫᱚᱢᱮ ᱦᱚᱲ ᱠᱚ ᱡᱚᱢ ᱮᱫᱟ, ᱱᱤᱛᱚᱜ ᱦᱟᱡᱟᱨ ᱦᱟᱡᱟᱨ ᱮᱵᱚᱝ ᱥᱟᱨᱵᱷᱮ ᱥᱤᱥᱴᱮᱢ ᱛᱮᱞᱮ ᱠᱚᱨᱟᱣ ᱮᱫᱟ᱾ ᱦᱮᱸ, ᱢᱟᱱᱮ ᱱᱚᱣᱟ ᱡᱚᱢ ᱠᱟᱛᱮ ᱵᱮᱥ ᱮᱢ ᱵᱩᱡᱽ, ᱟᱢ ᱚᱱᱟ ᱨᱤᱯᱳᱨᱴ ᱮᱢ ᱢᱮ, ᱵᱟᱝ ᱮᱢ ᱵᱩᱡᱽ ᱮᱫᱟ, ᱚᱱᱟ ᱨᱤᱯᱳᱨᱴ ᱢᱮ, ᱛᱚᱵᱮ ᱛᱚ ᱚᱱᱟ ᱫᱚ ᱜᱚᱵᱮᱥᱚᱱᱟ ᱫᱚ ᱥᱚᱛᱚ ᱥᱤᱫᱽᱫᱷᱚᱜᱼᱟ᱾ ᱦᱮᱸ᱾ ᱟᱨ ᱚᱱᱟ ᱫᱚ ᱟᱥᱚᱞ ᱰᱟᱠᱛᱟᱨ ᱫᱚᱠᱚ ᱦᱩᱭᱩᱜ ᱠᱟᱱᱟ ᱨᱩᱜᱤ ᱜᱮ᱾ ᱨᱩᱜᱤ ᱡᱚᱠᱷᱚᱱ ᱜᱮ ᱵᱮᱥᱚᱜ ᱟᱭ, ᱩᱱᱤ ᱜᱮᱛᱚᱭ ᱯᱨᱚᱪᱟᱨᱟ᱾ ᱦᱮᱸ, ᱚᱱᱟ ᱦᱚᱸ ᱵᱚᱴᱷᱮ ᱠᱟᱱᱟ᱾ ᱛᱟᱨᱯᱚᱨᱮ ᱡᱚᱠᱷᱚᱱ ᱢᱚᱴᱟᱢᱩᱴᱤ ᱰᱟᱠᱛᱟᱨ ᱴᱷᱮᱱ ᱢᱮᱡᱟᱨᱢᱮᱱᱴ ᱦᱚᱪᱚ ᱞᱮᱠᱷᱟᱱ ᱜᱮ ᱧᱮᱞᱚᱜᱚᱜᱼᱟ ᱡᱮ ᱠᱚᱢᱚᱜ ᱠᱟᱱᱟ ᱥᱮ ᱵᱮᱥᱤᱜ ᱠᱟᱱᱟ᱾ ᱦᱮᱸ, ᱦᱮᱸ᱾ ᱟᱨ ᱛᱟᱪᱷᱟᱲᱟ ᱢᱚᱴᱟᱢᱩᱴᱤ ᱥᱩᱥᱛᱷᱚᱢ ᱛᱟᱦᱮᱱ ᱠᱷᱟᱱ ᱫᱚ ᱱᱚᱜᱼᱚ ᱱᱟ ᱦᱚᱲᱢᱚ ᱠᱚ ᱛᱤ ᱡᱟᱸᱜᱟ ᱠᱚ ᱯᱷᱨᱤ ᱥᱟᱺᱦᱤᱡ ᱵᱩᱡᱷᱟᱹᱜᱼᱟ᱾ ᱠᱤᱱᱛᱩ ᱱᱚᱜᱼᱚ ᱱᱟ ᱫᱚ ᱢᱚᱴᱟᱢᱩᱴᱤ ᱡᱮᱢᱚᱱ ᱛᱚᱞ ᱟᱠᱟᱫ ᱢᱮ ᱞᱮᱠᱟ ᱟᱨᱠᱤ, ᱡᱷᱚᱛᱚ ᱥᱮᱫ ᱛᱮ ᱵᱟᱫᱷᱟ ᱠᱟᱹᱴᱤᱡ ᱵᱩᱡᱷᱟᱹᱜᱼᱟ ᱟᱨᱠᱤ ᱦᱚᱲᱢᱚ ᱨᱮᱜᱮ᱾ ᱦᱮᱸ, ᱦᱮᱸ᱾ ᱦᱮᱸ᱾ ᱡᱟᱜᱮ, ᱟᱫᱚ ᱱᱚᱣᱟ ᱫᱚ ᱟᱢᱮᱢ ᱮᱯᱞᱟᱭ ᱠᱟᱜᱼᱟ ᱱᱤᱡᱮ ᱴᱷᱮᱱ, ᱟᱫᱚ ᱱᱚᱣᱟ ᱫᱚ ᱵᱚᱨᱟᱵᱚᱨᱮᱢ ᱡᱚᱢ ᱤᱫᱤᱭᱮᱫᱼᱟ ᱥᱮ ᱱᱚᱣᱟ ᱫᱚ? ᱵᱟᱝ, ᱤᱧ ᱢᱟᱡᱷᱮ ᱢᱟᱡᱷᱮᱧ ᱡᱚᱢᱟ᱾ ᱤᱧ ᱫᱚᱧ ᱵᱮᱱᱟᱣ ᱫᱟ ᱛᱚ, ᱱᱟᱣᱟ ᱱᱟᱣᱟ ᱨᱟᱱ ᱡᱚᱠᱷᱚᱱ ᱵᱮᱱᱟᱜ ᱠᱟᱱᱟ, ᱟᱫᱚ ᱢᱟᱡᱷᱮ ᱥᱟᱡᱷᱮᱧ ᱡᱚᱢᱟ᱾ ᱤᱧ ᱫᱚ ᱱᱮᱛᱟᱨ ᱫᱚ ᱠᱚᱱᱴᱤᱱᱤᱭᱩ ᱫᱚ ᱵᱟᱹᱱᱩᱜ ᱛᱤᱧᱟ ᱡᱮ ᱰᱮᱞᱤ ᱜᱮ ᱡᱚᱢ ᱞᱟᱜᱟᱣᱤᱧᱟ᱾ ᱟᱪᱪᱷᱟ, ᱟᱪᱪᱷᱟ᱾ ᱵᱟᱝᱟ, ᱱᱚᱜᱼᱚ ᱱᱚᱣᱟ ᱡᱮᱢᱚᱱ ᱮᱞᱳᱯᱟᱛᱷᱤᱠ ᱨᱟᱱ ᱠᱚᱫᱚ ᱢᱚᱴᱟᱢᱩᱴᱤ ᱱᱚᱣᱟ ᱰᱟᱠᱛᱟᱨ ᱠᱚᱠᱚ ᱢᱮᱱᱮᱫᱼᱟ ᱠᱚ, ᱱᱚᱣᱟᱢ ᱥᱟᱵ ᱟᱠᱟᱫᱟ, ᱱᱤᱛᱚᱜ ᱫᱚ ᱱᱚᱣᱟ ᱴᱷᱮᱱᱮᱢ ᱥᱟᱵ ᱦᱚᱪᱚ ᱟᱠᱟᱱᱟ ᱥᱮ ᱚᱱᱟ ᱜᱮᱛᱚ ᱤᱧᱟᱹᱜ ᱵᱚᱛᱚᱨ ᱛᱟᱦᱮᱸ ᱞᱮᱱᱟ, ᱚᱱᱟ ᱠᱚ ᱤᱧ ᱦᱚᱸᱠᱚ ᱢᱮᱛᱟᱫᱤᱧ ᱛᱟᱦᱮᱱᱟ᱾ ᱚᱱᱟ ᱵᱷᱤᱛᱤᱨ ᱨᱮᱱᱟᱜ ᱡᱚᱠᱷᱚᱱ ᱟᱢ ᱧᱮᱞ ᱛᱤᱧᱟ, ᱤᱧᱟᱹᱜ ᱡᱟᱦᱟᱸ ᱚᱱᱟ ᱤᱭᱟᱹ ᱠᱚ, ᱚᱱᱟ ᱞᱤᱯᱷᱞᱮᱴ ᱤᱧ ᱚᱰᱚᱠ ᱠᱟᱫᱟ, ᱚᱸᱰᱮ ᱠᱚ ᱢᱮᱱᱫᱟ ᱡᱮ ᱥᱟᱵ ᱞᱮᱠᱷᱟᱱ ᱵᱚᱱᱫᱚ ᱵᱟᱢ ᱧᱟᱢᱟ᱾ ᱦᱮᱸ, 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 ᱦᱮᱸ᱾ ᱟᱫᱚ ᱤᱧ ᱢᱮᱱᱫᱟ, ᱥᱟᱵ ᱞᱮᱠᱷᱟᱱ ᱡᱩᱫᱤ ᱤᱧ ᱰᱮᱞᱤ ᱢᱚᱱᱮ ᱠᱟᱜ ᱢᱮ ᱢᱤᱫᱴᱟᱝ ᱜᱤᱧ ᱡᱚᱢᱟ, ᱦᱮᱸ, ᱦᱮᱸ᱾ ᱛᱟᱦᱞᱮ ᱤᱧ 365 ᱫᱤᱱ ᱜᱮ ᱡᱚᱢ ᱞᱟᱜᱟᱣᱤᱧᱟ᱾ ᱦᱮᱸ, ᱦᱮᱸ᱾ ᱦᱮᱸ? ᱛᱟᱦᱞᱮ ᱱᱚᱝᱠᱟ ᱡᱤᱭᱚᱱ ᱵᱷᱳᱨ ᱜᱮ ᱡᱚᱢ ᱞᱟᱜᱟᱣᱤᱧᱟ ᱰᱮᱞᱤ᱾ ᱥᱟᱵ ᱠᱟᱜ ᱥᱮ ᱟᱲᱟᱜ ᱵᱟᱢ ᱧᱟᱢᱟ᱾ ᱟᱫᱚ ᱤᱧᱤᱧ ᱧᱮᱞ ᱮᱫᱟ, ᱡᱩᱫᱤ ᱥᱟᱵ ᱠᱟᱜ ᱠᱷᱟᱱ ᱟᱲᱟᱜ ᱵᱟᱹᱧ ᱧᱟᱢᱟ, ᱛᱟᱦᱞᱮ ᱤᱧ ᱛᱚ ᱫᱤᱱᱟᱹᱢ ᱫᱤᱱ ᱛᱚ ᱚᱱᱠᱟ ᱠᱟᱛᱮ ᱫᱚ ᱵᱟᱹᱧ ᱪᱟᱞᱟᱣ ᱫᱟᱲᱮᱭᱟᱜᱼᱟ᱾ ᱛᱟᱦᱞᱮ ᱤᱧ ᱱᱚᱣᱟ, ᱤᱧ ᱡᱩᱫᱤ ᱥᱟᱭᱮᱱᱥ ᱨᱮᱱ ᱥᱴᱩᱰᱮᱱᱴ ᱠᱟᱱᱟ, ᱛᱟᱦᱞᱮ ᱤᱧ ᱦᱚᱸᱧ ᱨᱤᱥᱟᱨᱪ ᱞᱮᱜᱮ᱾ ᱡᱩᱫᱤ ᱜᱚᱡ ᱢᱟᱢ ᱜᱩᱡᱩᱜ ᱜᱮᱭᱟ, ᱜᱚᱡ ᱫᱚ ᱵᱟᱨ ᱞᱮᱠᱟᱛᱮᱢ ᱜᱩᱡᱩᱜᱼᱟ᱾ ᱢᱤᱫ ᱫᱚ ᱵᱟᱲᱟᱭ ᱠᱟᱛᱮᱢ ᱜᱩᱡᱩᱜᱼᱟ, ᱮ ᱜᱚᱡ ᱱᱟᱹᱧ, ᱜᱚᱡ ᱱᱟᱹᱧ, ᱢᱟ ᱥᱟᱵᱤᱧ ᱯᱮ, ᱢᱟ ᱥᱟᱵᱤᱧ ᱯᱮ᱾ ᱟᱨ ᱢᱤᱫᱴᱮᱡ ᱫᱚ ᱯᱷᱩᱴ ᱢᱮᱨᱮᱢ ᱜᱚᱡ ᱮᱱᱟ᱾ ᱦᱮᱸ, ᱦᱮᱸ, ᱦᱮᱸ᱾ ᱟᱫᱚ ᱜᱚᱡ ᱛᱚᱢ ᱜᱩᱡᱩᱜ ᱜᱮᱭᱟ ᱡᱟᱦᱟᱸ ᱞᱮᱠᱟ ᱠᱟᱛᱮ᱾ ᱟᱫᱚ ᱚᱱᱟ ᱜᱩᱡᱩᱜ ᱵᱚᱛᱚᱨ ᱛᱮ ᱡᱩᱫᱤ ᱟᱢ ᱱᱤᱡᱮ ᱱᱟᱣᱟ ᱡᱤᱱᱤᱥ ᱵᱟᱢ ᱟᱵᱤᱥᱠᱟᱨᱟ, ᱛᱟᱦᱚᱞᱮ ᱛᱚ ᱟᱫᱚ ᱡᱤᱵᱚᱱ ᱦᱚᱸᱛᱚ ᱵᱟᱝ ᱟᱵᱤᱥᱠᱟᱨᱚᱜᱼᱟ᱾ ᱟᱫᱚ ᱤᱧ ᱩᱱ ᱥᱚᱢᱚᱭ ᱤᱧ ᱢᱮᱱᱫᱟ, ᱦᱮᱸ, ᱟᱜᱮᱧ ᱧᱮᱞ ᱞᱮᱜᱮ, ᱱᱤᱡᱮᱨᱟᱜ ᱨᱟᱱ ᱛᱮ ᱡᱩᱫᱤ ᱱᱟᱯᱟᱭᱚᱜ ᱠᱷᱟᱡ ᱫᱚ ᱪᱮᱫᱟᱜ ᱤᱧ ᱚᱱᱟ ᱫᱚ, ᱡᱮ ᱢᱟᱱᱮ, ᱮᱠᱫᱚᱢ ᱡᱚᱢ ᱞᱮᱠᱷᱟᱱ ᱟᱲᱟᱜ ᱵᱟᱝ ᱜᱟᱱᱚᱜ ᱫᱚ, ᱚᱱᱠᱟᱱᱟᱜ ᱫᱚ ᱪᱮᱫᱟᱜ ᱤᱧ ᱡᱚᱢᱟ? ᱡᱩᱫᱤ ᱱᱤᱡᱮᱨᱟᱜ ᱛᱮ ᱵᱟᱝ ᱥᱚᱢᱵᱷᱚᱵᱟ, ᱩᱱ ᱨᱮ ᱵᱚᱨᱚᱧ ᱥᱟᱨᱮᱱᱰᱟᱨᱚᱜᱼᱟ᱾ ᱦᱮᱸ, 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 ᱦᱮᱸ᱾ ᱦᱮᱸ, ᱟᱫᱚ ᱚᱱᱟ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱤᱧ ᱮᱯᱞᱟᱭ ᱠᱮᱫ ᱠᱷᱟᱡ ᱫᱚ ᱡᱟᱠ, ᱨᱮᱡᱟᱞᱴ ᱤᱧ ᱧᱟᱢ ᱠᱮᱫ ᱠᱷᱟᱡ ᱫᱚ ᱟᱫᱚ ᱚᱱᱟ ᱯᱳᱭᱞᱳ ᱢᱚᱴᱟᱢᱩᱴᱤ 1, 2, 3, 4 ᱢᱟᱥ ᱤᱧ ᱡᱚᱢ ᱞᱮᱫᱟ᱾ ᱛᱟᱨᱯᱚᱨᱮ ᱟᱫᱚ ᱪᱷᱟᱲᱟ ᱪᱷᱟᱲᱟ ᱡᱚᱠᱷᱚᱱ ᱤᱪᱪᱷᱟᱹ ᱦᱩᱭᱩᱜ ᱛᱤᱧᱟᱹ, ᱦᱮᱸ, ᱟᱨ ᱱᱚᱝᱠᱟᱱᱟᱜ ᱨᱟᱱ ᱠᱚ ᱱᱟᱣᱟ ᱱᱟᱣᱟ ᱟᱨᱚ ᱚᱱᱠᱟᱧ ᱤᱭᱟᱹ ᱠᱷᱟᱡ, ᱩᱱᱫᱚ ᱠᱟᱹᱴᱤᱡ ᱪᱟᱠᱷᱟ ᱞᱮᱠᱟᱧ ᱧᱩ ᱵᱟᱲᱟ ᱠᱮᱫ ᱜᱮ, ᱵᱟᱠᱷᱟᱡ ᱫᱚ ᱟᱫᱚ ᱫᱷᱚᱨᱟ ᱵᱟᱸᱫᱷᱟ ᱫᱚ ᱵᱟᱹᱱᱩᱜ ᱠᱟᱫ ᱛᱤᱧᱟᱹ ᱱᱤᱛᱚᱜ ᱫᱚ᱾ ᱦᱮᱸ, ᱛᱚᱵᱮ ᱚᱱᱮ, ᱢᱟᱱᱮ ᱢᱤᱫᱴᱤᱡ ᱦᱚᱲ ᱫᱩᱨᱵᱚᱞ ᱞᱮᱱᱠᱷᱟᱡ ᱫᱚ ᱩᱱᱤ ᱫᱚ ᱥᱚᱵᱚᱞ ᱨᱮ ᱟᱹᱜᱩᱭᱟ, ᱛᱚᱵᱮ ᱛᱚ ᱟᱫᱚ ᱥᱚᱵᱚᱞ ᱯᱚᱨᱮ ᱯᱚᱨᱮ ᱟᱫᱚ ᱨᱟᱱ ᱵᱟᱭ ᱡᱚᱢ ᱞᱮ ᱨᱮᱦᱚᱸ ᱦᱩᱭᱩᱜᱼᱟ᱾ ᱟᱫᱚ ᱛᱟᱦᱚᱞᱮ ᱜᱚᱢᱠᱮ, ᱚᱸᱰᱮ ᱥᱮᱱ ᱞᱮᱱᱠᱷᱟᱱ ᱫᱚ ᱛᱤᱨᱮᱢ ᱧᱟᱢᱚᱜ ᱠᱟᱱᱟ ᱥᱮ ᱚᱠᱚᱭ ᱥᱟᱞᱟᱜ ᱡᱳᱜᱟᱡᱳᱜᱽ ᱦᱩᱭᱩᱜ ᱛᱤᱧᱟᱹ? ᱵᱟᱢ ᱧᱟᱢᱚᱜ ᱨᱮᱫᱚ ᱥᱮ ᱚᱸᱰᱮ ᱜᱮᱛᱟᱢ ᱥᱠᱩᱞ? ᱥᱠᱩᱞ ᱫᱚ ᱱᱚᱰᱮ ᱠᱷᱚᱡ ᱫᱚ ᱤᱧᱟᱹᱜ ᱫᱚ 11 ᱠᱤᱞᱳᱢᱤᱴᱟᱨ ᱥᱟᱺᱜᱤᱧᱟ᱾ ᱦᱮᱸ, ᱟᱫᱚ ᱤᱧ ᱫᱚ ᱦᱟᱸᱜ ᱵᱟᱹᱧ ᱛᱟᱦᱮᱱ ᱨᱮᱦᱚᱸ ᱚᱲᱟᱜ ᱨᱮᱫᱚ ᱠᱚ ᱛᱟᱦᱮᱱᱟ᱾ ᱟᱫᱚ ᱨᱳᱵᱵᱟᱨ ᱨᱮᱫᱚ ᱫᱤᱱᱟᱹᱢ ᱫᱤᱱ ᱜᱮ ᱱᱤᱛᱚᱜ ᱫᱚ ᱨᱩᱜᱤ ᱠᱚᱦᱚᱸ ᱠᱚ ᱥᱟᱸᱜᱮ ᱤᱫᱤᱜ ᱠᱟᱱᱟ᱾ ᱟᱨ ᱱᱚᱣᱟ ᱠᱚ ᱥᱩᱵᱤᱫᱷᱟ ᱞᱟᱹᱜᱤᱫ ᱛᱮ ᱡᱮᱢᱚᱱ ᱱᱤᱛᱚᱜ ᱡᱷᱟᱲᱜᱨᱟᱢ ᱡᱮᱞᱟ ᱠᱚᱢᱤᱴᱤ ᱥᱟᱭᱫᱚᱢ ᱠᱩᱵᱨᱟᱹᱭ ᱜᱩᱨᱩ ᱴᱷᱟᱹᱠᱩᱨ ᱥᱮᱵᱟ ᱥᱮᱱᱟ ᱡᱷᱟᱲᱜᱨᱟᱢ ᱡᱮᱞᱟ ᱠᱚᱢᱤᱴᱤᱧ ᱵᱮᱱᱟᱣ ᱠᱮᱫᱟ᱾ ᱛᱟᱦᱚᱞᱮ ᱩᱱᱠᱩ ᱚᱱᱛᱮ ᱠᱚ ᱧᱮᱞᱟ, ᱠᱟᱨᱚᱱ ᱱᱚᱰᱮ ᱛᱚ ᱫᱚᱢᱮ ᱵᱷᱤᱲᱚᱜ ᱠᱟᱱᱟ᱾ ᱦᱮᱸ᱾ ᱟᱪᱪᱷᱟ, ᱵᱟᱸᱠᱩᱲᱟ ᱡᱮᱞᱟ ᱠᱚᱢᱤᱴᱤ ᱦᱚᱸ ᱢᱮᱱᱟᱜᱼᱟ᱾ ᱦᱮᱸ, ᱟᱫᱚ ᱛᱟᱦᱚᱞᱮ ᱱᱩᱠᱩ ᱠᱚᱢᱤᱴᱤ ᱠᱚ ᱠᱷᱚᱡ ᱜᱮ ᱟᱫᱚᱧ ᱰᱤᱥᱴᱨᱤᱵᱤᱭᱩᱴ ᱤᱫᱤ ᱠᱟᱜ ᱠᱟᱱᱟ᱾ ᱟᱫᱚ ᱡᱮ ᱠᱚ ᱦᱚᱭᱛᱳ ᱚᱸᱰᱮ ᱠᱚᱢᱤᱴᱤ ᱫᱚ ᱦᱟᱸᱜ ᱱᱟᱣᱟ ᱱᱟᱣᱟ ᱡᱟᱭᱜᱟ ᱨᱮ ᱦᱚᱭᱛᱳ ᱵᱟᱝ ᱠᱚ ᱵᱟᱲᱟᱭ ᱠᱟᱠᱚ ᱠᱟᱱᱟ᱾ ᱦᱮᱸ᱾ ᱱᱟᱣᱟ ᱱᱟᱣᱟ ᱠᱚᱢᱤᱴᱤ ᱠᱚᱨᱮ ᱦᱚᱭᱛᱳ ᱡᱳᱜᱟᱡᱳᱜᱽ ᱚᱥᱩᱵᱤᱫᱷᱟ ᱥᱮ ᱵᱟᱝ ᱜᱮᱠᱚ ᱵᱟᱲᱟᱭᱟ᱾ ᱟᱫᱚ ᱩᱱ ᱫᱚ ᱟᱫᱚᱧ ᱢᱮᱛᱟ ᱠᱚ ᱠᱟᱱᱟ, ᱯᱳᱭᱞᱳ ᱫᱚ ᱛᱟᱦᱚᱞᱮ ᱱᱚᱰᱮ ᱜᱮ ᱦᱤᱡᱩᱜ ᱯᱮ, ᱛᱟᱨᱯᱚᱨᱮ ᱟᱥᱛᱮ ᱟᱥᱛᱮ ᱚᱱᱟ ᱫᱚᱯᱮ ᱵᱟᱲᱟᱭ ᱧᱟᱢᱟ ᱛᱚ ᱦᱟᱸᱜ᱾ ᱦᱮᱸ᱾ ᱟᱫᱚ ᱛᱟᱦᱚᱞᱮ ᱚᱱᱟ ᱨᱳᱵᱵᱟᱨ ᱫᱤᱱ ᱜᱮ ᱟᱫᱚ ᱤᱧ ᱦᱚᱸ ᱤᱧ ᱛᱩᱞᱩᱡ ᱧᱟᱯᱟᱢᱚᱜ ᱞᱟᱹᱜᱤᱫ ᱜᱮ ᱵᱮᱥᱤ ᱫᱚᱠᱚ ᱪᱮᱥᱴᱟᱭᱟ ᱡᱚᱛᱚ ᱨᱩᱜᱤ ᱠᱚᱜᱮ, ᱠᱟᱨᱚᱱ ᱱᱟᱣᱟ ᱱᱟᱣᱟ ᱡᱟᱦᱟᱸᱭ ᱡᱚᱴᱤᱞ ᱡᱚᱴᱤᱞ ᱨᱳᱜᱽ ᱠᱚᱫᱚ ᱦᱟᱸᱜ ᱛᱟᱦᱚᱞᱮ ᱤᱧᱟᱹᱜ ᱫᱚ, ᱤᱧᱟᱹᱜ ᱨᱤᱥᱟᱨᱪ ᱜᱮᱛᱚ᱾ ᱦᱮᱸ᱾ ᱟᱨ ᱟᱞᱮ ᱠᱚᱢᱤᱴᱤ ᱜᱮᱠᱚ ᱯᱨᱚᱰᱟᱠᱴ ᱮᱫᱟ ᱟᱨ ᱩᱱᱠᱩ ᱜᱮ ᱵᱮᱯᱟᱨ ᱵᱟᱱᱤᱡᱽᱡᱚ ᱨᱮᱫᱚ᱾ ᱦᱮᱸ᱾ ᱟᱫᱚ ᱛᱟᱦᱚᱞᱮ ᱱᱤᱛᱚᱜ ᱫᱚ ᱱᱚᱣᱟ ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱥᱟᱱᱛᱟᱲᱟᱜ ᱢᱤᱫᱴᱮᱡ ᱡᱟᱹᱛᱤ ᱩᱯᱨᱩᱢ ᱦᱚᱸ ᱠᱟᱱᱟ ᱟᱨ ᱢᱮᱰᱤᱥᱤᱱ ᱦᱚᱸ ᱠᱟᱱᱟ᱾ ᱦᱮᱸ᱾ ᱟᱪᱪᱷᱟ ᱜᱚᱢᱠᱮ, ᱱᱚᱜᱼᱚ ᱱᱚᱣᱟ ᱡᱚᱢ ᱡᱚᱢ ᱛᱮ ᱥᱮ ᱱᱚᱣᱟ ᱵᱮᱵᱚᱦᱟᱨ ᱵᱮᱵᱚᱦᱟᱨ ᱛᱮ ᱱᱚᱣᱟ ᱤᱭᱟᱹ ᱨᱮᱭᱟᱜ, ᱮᱞᱳᱯᱟᱛᱷᱤᱠ ᱨᱟᱱ ᱫᱚ ᱵᱮᱵᱚᱦᱟᱨ ᱜᱟᱱᱚᱜᱼᱟ ᱥᱮ ᱵᱟᱝ? ᱢᱟᱱᱮ ᱵᱮᱯᱟᱨ ᱪᱮᱫ ᱠᱟᱱᱟ, ᱪᱮᱫ ᱞᱮᱠᱟ ᱚᱵᱵᱷᱟᱥ ᱠᱟᱱᱟ ᱥᱮ, ᱦᱮᱸ᱾ ᱟᱫᱚ ᱟᱢ ᱦᱚᱴᱟᱛ ᱡᱩᱫᱤ ᱦᱟᱸᱜ ᱵᱟᱹᱜᱤᱧ ᱢᱮᱛᱟᱢᱟ, ᱛᱟᱦᱚᱞᱮ ᱩᱱ ᱫᱚ ᱦᱟᱸᱜ ᱢᱤᱫᱴᱮᱱ ᱢᱚᱱ ᱜᱮ ᱦᱟᱸᱜ, ᱦᱳᱭ, ᱦᱳᱭ, ᱢᱚᱱᱮ ᱨᱮ ᱦᱤᱫᱤᱡ ᱦᱤᱡᱩᱜᱼᱟ, ᱦᱮᱸ᱾ ᱢᱚᱱ ᱦᱚᱸᱭ ᱚᱵᱵᱷᱟᱥ ᱟᱠᱟᱱᱟ ᱟᱨ ᱥᱚᱨᱤᱨ ᱦᱚᱸᱭ ᱚᱵᱵᱷᱟᱥ ᱟᱠᱟᱱᱟ᱾ ᱦᱮᱸ, ᱟᱫᱚ ᱚᱱᱟᱛᱤᱧ ᱢᱮᱛᱟ ᱠᱚᱣᱟ, ᱟᱥᱛᱮ ᱟᱥᱛᱮ ᱯᱮ ᱵᱟᱹᱜᱤᱭᱟ, ᱱᱚᱣᱟ ᱦᱚᱸ ᱡᱚᱢ ᱯᱮ ᱟᱨ ᱚᱱᱟ ᱦᱚᱸ ᱡᱚᱢ ᱯᱮ, ᱠᱟᱹᱴᱤᱡ ᱛᱚᱯᱷᱟᱛ ᱠᱟᱛᱮ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱮᱨᱯᱚᱨ ᱡᱚᱠᱷᱚᱱ ᱜᱮ ᱚᱱᱟ ᱨᱮᱱᱟᱜ ᱡᱟᱦᱟᱸ, ᱢᱚᱱᱮ ᱠᱟᱜ ᱢᱮ, ᱫᱤᱱᱟᱹᱢ ᱫᱤᱱᱮᱢ ᱡᱚᱢ ᱤᱫᱤ ᱠᱷᱟᱱ, ᱚᱱᱟ ᱨᱮᱱᱟᱜ ᱫᱚ ᱜᱚᱴᱟ ᱵᱚᱰᱤ ᱤᱱᱯᱷᱮᱠᱥᱚᱱ ᱟᱠᱟᱱᱟ᱾ ᱚᱱᱟᱭ ᱯᱷᱩᱞ ᱯᱷᱤᱞ ᱠᱟᱫᱟ᱾ ᱛᱟᱦᱞᱮ ᱚᱱᱟ ᱨᱮᱱᱟᱜ, ᱚᱱᱟ ᱡᱟᱦᱟᱸ ᱚᱱᱟ ᱢᱮᱰᱤᱥᱤᱱ ᱨᱮᱱᱟᱜ ᱡᱟᱦᱟᱸ ᱢᱤᱫᱴᱮᱱ ᱜᱩᱱ ᱢᱮᱱᱟᱜᱼᱟ, ᱚᱱᱟ ᱫᱚ ᱜᱚᱴᱟ, ᱚᱱᱟ ᱜᱩᱱ ᱛᱮᱫᱚ ᱜᱚᱴᱟ ᱥᱚᱨᱤᱨ ᱨᱮᱜᱮ ᱛᱚ ᱚᱱᱟ ᱯᱟᱥᱱᱟᱣ ᱮᱫᱟ᱾ ᱛᱟᱦᱞᱮ ᱚᱱᱟ ᱦᱚᱸ ᱡᱚᱢ ᱡᱚᱢ ᱛᱮ ᱱᱚᱣᱟ ᱦᱚᱸ ᱛᱚᱯᱷᱟᱛ ᱠᱟᱛᱮ ᱡᱚᱢ ᱢᱮ, ᱡᱚᱠᱷᱚᱱ ᱜᱮ ᱚᱱᱟ ᱨᱮᱱᱟᱜ ᱜᱩᱱ ᱛᱮ ᱠᱚᱢᱚᱜᱼᱟ, ᱱᱚᱣᱟ ᱨᱮᱱᱟᱜ ᱜᱩᱱ ᱰᱷᱮᱨᱚᱜᱼᱟ, ᱮᱵᱚᱝ ᱱᱚᱣᱟ ᱜᱩᱱ ᱛᱮᱜᱮ ᱥᱚᱨᱤᱨ ᱨᱮᱱᱟᱜ ᱡᱟᱦᱟᱸ ᱠᱚ ᱴᱚᱠᱥᱤᱱ ᱡᱚᱢᱟᱣ ᱟᱠᱟᱱᱟ, ᱡᱟᱦᱟᱸ ᱴᱚᱠᱥᱤᱱ ᱡᱚᱢᱟᱜ ᱠᱟᱱ ᱠᱷᱟᱹᱛᱤᱨ ᱛᱮᱜᱮ, ᱢᱟᱱᱮ, ᱱᱚᱜᱼᱚᱭ ᱡᱮ, ᱢᱟᱱᱮ, ᱵᱞᱟᱰ ᱨᱮ ᱡᱟᱦᱟᱸ ᱴᱚᱠᱥᱤᱱ ᱡᱚᱢᱟᱜ ᱠᱟᱱᱟ, ᱦᱮᱸ? ᱟᱨ ᱚᱱᱟ ᱴᱚᱠᱥᱤᱱ, ᱢᱟᱱᱮ, ᱜᱚᱛᱤ ᱵᱮᱜᱮ ᱵᱟᱲᱦᱟᱣ ᱮᱫᱟ ᱵᱞᱟᱰ, ᱡᱟᱨ ᱠᱟᱨᱚᱱ ᱛᱮ ᱚᱱᱟ ᱵᱞᱟᱰ ᱨᱮᱱᱟᱜ ᱜᱚᱛᱤ ᱵᱮᱜᱽ ᱵᱟᱲᱦᱟᱣ ᱛᱮ ᱠᱷᱟᱹᱛᱤᱨ ᱛᱮᱜᱮ ᱛᱚ ᱵᱚᱦᱚᱜ ᱟᱹᱪᱩᱨᱚᱜ ᱠᱟᱱᱟ᱾ ᱦᱮᱸ, ᱟᱫᱚ ᱛᱟᱦᱞᱮ ᱱᱩᱭ, ᱟᱫᱚ ᱱᱚᱣᱟ ᱯᱨᱟᱠᱨᱤᱛᱤᱠ ᱡᱟᱦᱟᱸ ᱪᱤᱠᱤᱛᱥᱟ, ᱯᱤᱭᱳᱰᱤᱭᱟᱜ ᱥᱟᱱᱛᱟᱲ ᱢᱮᱰᱤᱥᱤᱱ, ᱫᱟᱨᱮ ᱱᱟᱹᱲᱤ ᱨᱮᱱᱟᱜ ᱥᱤᱠᱚᱲ ᱵᱟᱠᱚᱲ, ᱪᱷᱟᱞ ᱢᱩᱞ, ᱯᱷᱚᱞ, ᱱᱚᱣᱟ ᱠᱚᱨᱮᱱᱟᱜ ᱨᱟᱥᱟ ᱡᱚᱢ ᱡᱚᱢ ᱛᱮ, ᱜᱩᱸᱰᱟᱹ ᱡᱚᱢ ᱡᱚᱢ ᱛᱮ, ᱟᱫᱚ ᱚᱱᱮ ᱚᱱᱟ ᱡᱚᱛᱚ ᱟᱫᱚ ᱨᱟᱥᱟᱭᱚᱱᱤᱠ ᱠᱚᱫᱚᱭ ᱫᱩᱨᱤᱠᱚᱨᱚᱱᱟ᱾ ᱦᱮᱸ᱾ ᱟᱨ ᱢᱤᱫᱴᱮᱱ ᱨᱤᱥᱟᱨᱪ ᱮᱫᱟ ᱦᱟᱸᱜ ᱱᱮᱥ ᱦᱟᱸᱜ ᱢᱤᱫᱴᱮᱱ ᱦᱩᱲᱩ᱾ ᱦᱮᱸ, ᱦᱩᱲᱩ ᱮᱠᱫᱚᱢ ᱵᱤᱱᱟᱹ ᱥᱟᱨ ᱛᱮ᱾ ᱦᱮᱸ, ᱚᱱᱟ ᱫᱚ ᱤᱛᱟᱹᱧ ᱫᱚᱦᱚᱭᱮᱫᱟ ᱦᱟᱸᱜ, ᱚᱱᱟ ᱢᱤᱫᱴᱮᱱᱤᱧ ᱨᱤᱥᱟᱨᱪ ᱮᱫᱟ ᱦᱟᱸᱜ᱾ ᱦᱮᱸ, ᱛᱟᱦᱞᱮ ᱮᱠᱫᱚᱢ ᱢᱟᱱᱮ ᱵᱤᱱᱟᱹ ᱥᱟᱨ ᱛᱮ ᱵᱟ ᱥᱟᱨ ᱵᱮᱜᱚᱨ ᱠᱟᱛᱮ ᱪᱤᱠᱟᱹᱛᱮ ᱡᱚᱭᱵᱚ ᱥᱟᱨ ᱛᱮᱜᱮ, ᱵᱤᱥ ᱵᱟᱝ ᱯᱨᱚᱭᱳᱜ ᱠᱟᱛᱮ ᱚᱱᱟ ᱦᱩᱲᱩ ᱯᱩᱥᱴᱟᱹ ᱯᱩᱥᱴᱤᱧ ᱫᱚᱦᱚᱭᱟ, ᱚᱱᱟ ᱦᱟᱸᱜ ᱢᱚᱴᱟᱢᱩᱴᱤ ᱱᱮᱥ ᱦᱟᱸᱜ ᱵᱤᱡ ᱤᱧ ᱫᱚᱦᱚᱭᱮᱫᱟ ᱦᱟᱸᱜ, ᱚᱱᱟ ᱦᱟᱸᱜ ᱮᱠᱫᱚᱢ ᱟᱹᱰᱤ ᱪᱮᱦᱨᱟ ᱤᱭᱟᱹ ᱟᱠᱟᱱᱟ, ᱠᱳᱱᱳ ᱥᱟᱨ ᱵᱟᱹᱱᱩᱜᱼᱟ᱾ ᱦᱮᱸ, ᱟᱨ ᱮᱠᱫᱚᱢ ᱱᱚᱣᱟ ᱡᱚᱭᱵᱚ ᱥᱟᱨ ᱛᱮᱜᱮ ᱦᱟᱸᱜ ᱤᱧ ᱵᱮᱱᱟᱣ ᱟᱠᱟᱫᱼᱟ, ᱠᱳᱱᱳ ᱵᱤᱥ ᱵᱟᱹᱧ ᱯᱨᱚᱭᱳᱜ ᱠᱟᱜᱼᱟ᱾ ᱦᱮᱸ, ᱟᱫᱚ ᱚᱱᱟᱧ ᱨᱤᱥᱟᱨᱪ ᱮᱫᱟ ᱦᱩᱲᱩ ᱪᱮᱛᱟᱱ ᱨᱮ, ᱡᱮ ᱚᱱᱟ ᱠᱷᱚᱱᱟᱜ ᱟᱨᱚ ᱱᱮᱥ ᱫᱚ ᱦᱟᱸᱜ ᱤᱧ ᱧᱮᱞ ᱮᱫᱟ, ᱟᱨᱚ ᱡᱟᱭᱜᱟ ᱠᱚ ᱦᱟᱛᱟᱣ ᱠᱟᱛᱮ ᱚᱱᱟᱧ ᱪᱟᱥᱟ ᱦᱟᱸᱜ᱾ ᱚᱱᱟ ᱡᱚᱢ ᱦᱩᱭᱩᱜᱼᱟ᱾ ᱦᱮᱸ, ᱢᱟᱱᱮ ᱱᱚᱣᱟ ᱫᱚ ᱦᱩᱭᱩᱜ ᱠᱟᱱᱟ ᱯᱚᱨᱤᱠᱠᱷᱟ ᱢᱩᱞᱚᱠ᱾ ᱟᱨ ᱟᱵᱚ ᱱᱤᱛᱚᱜ ᱡᱟᱦᱟᱸ ᱚᱵᱷᱟᱵ ᱡᱟᱞᱟᱛᱮ, ᱮᱭ ᱱᱤᱛᱚᱜ ᱫᱚᱢᱮᱧ ᱦᱩᱭ ᱦᱚᱪᱚᱭᱟ, ᱥᱟᱨ ᱮᱢᱟᱜ ᱦᱩᱭᱩᱜᱼᱟ ᱥᱚᱠᱛᱚ, ᱦᱮᱸ, ᱵᱤᱥ ᱮᱢᱟᱜ ᱦᱩᱭᱩᱜᱼᱟ, ᱵᱟᱝᱠᱷᱟᱱ ᱫᱚ ᱟᱢ ᱯᱷᱚᱞᱚᱱ ᱵᱟᱢ ᱧᱟᱢ ᱞᱮᱠᱷᱟᱱ ᱪᱮᱫ ᱛᱮ ᱟᱫᱚᱢ ᱵᱮᱯᱟᱨ ᱵᱟᱱᱤᱡᱽᱡᱚ ᱥᱮ ᱪᱮᱫ ᱞᱮᱠᱟᱛᱮᱢ ᱥᱚᱝᱥᱟᱨᱮᱢ ᱪᱟᱞᱟᱣᱟ? ᱦᱮᱸ, ᱟᱫᱚ ᱢᱟᱱᱮ ᱥᱟᱫᱷᱟᱨᱚᱱ ᱨᱮᱸᱜᱮᱡ ᱚᱨᱮᱡ ᱦᱚᱲ ᱫᱚ ᱚᱱᱟ ᱛᱚ ᱟᱨ ᱩᱱᱟᱹᱜ ᱜᱟᱹᱦᱤᱨ ᱠᱟᱛᱮ ᱫᱚ ᱵᱟᱭ ᱪᱤᱱᱛᱟᱹ ᱵᱷᱟᱵᱽᱱᱟ ᱫᱟᱲᱮᱭᱟᱜ ᱠᱟᱱᱟ᱾ ᱟᱫᱚ ᱟᱯᱮ ᱫᱚ ᱠᱟᱹᱴᱤᱡ ᱥᱚᱨᱠᱟᱨᱤ ᱠᱟᱹᱢᱤ ᱢᱮᱱᱟᱜ ᱛᱮ ᱠᱷᱟᱱ ᱡᱟᱠ ᱚᱱᱛᱮ ᱠᱷᱚᱱ ᱪᱟᱞᱟᱜ ᱠᱟᱱ ᱠᱷᱟᱱ ᱫᱮᱱ ᱱᱚᱣᱟ ᱠᱚᱫᱚ ᱨᱤᱥᱟᱨᱪ ᱢᱩᱞᱚᱠ ᱠᱟᱹᱢᱤ ᱤᱫᱤ ᱠᱟᱜ ᱢᱮ᱾ ᱦᱮᱸ᱾ ᱜᱚᱢᱠᱮ, ᱱᱚᱰᱮ ᱵᱟᱱᱫᱽᱣᱟᱱ ᱱᱚᱣᱟ ᱫᱷᱟᱨᱮ, ᱢᱟᱱᱮ ᱚᱱᱟ ᱵᱟᱥ ᱥᱴᱮᱱᱰ ᱥᱚᱡᱷᱮ ᱡᱟᱦᱟᱸ ᱨᱳᱰ ᱤᱭᱟᱹ ᱟᱠᱟᱱᱟ, ᱨᱟᱠᱟᱵ ᱟᱠᱟᱱᱟ, ᱚᱱᱠᱟ ᱛᱮᱜᱮ ᱥᱚᱵᱚᱨ ᱵᱟᱡᱟᱨ ᱫᱚ ᱪᱟᱞᱟᱣ ᱟᱠᱟᱱᱟ᱾ ᱦᱮᱸ, ᱱᱚᱰᱮ ᱵᱟᱱᱫᱽᱣᱟᱱ ᱵᱟᱥ ᱥᱴᱮᱱᱰ ᱠᱷᱚᱱ ᱫᱚ ᱚᱱᱟ ᱴᱳᱴᱳ ᱠᱚ ᱢᱮᱛᱟ ᱠᱚ ᱠᱷᱟᱱ ᱜᱮ ᱥᱚᱵᱚᱨ ᱵᱟᱡᱟᱨᱤᱧ ᱪᱟᱞᱟᱜᱼᱟ᱾ ᱟᱪᱪᱷᱟ, ᱟᱪᱪᱷᱟ᱾ ᱦᱮᱸ, ᱴᱳᱴᱳ ᱠᱚᱛᱮ ᱠᱚ ᱟᱹᱜᱩᱭᱮᱫ ᱠᱚᱣᱟ ᱠᱚ᱾ ᱦᱮᱸ᱾ ᱟᱫᱚ ᱠᱷᱩᱵ ᱯᱚᱨᱤᱠᱠᱷᱟ ᱢᱩᱞᱚᱠ ᱦᱟᱸᱜ ᱱᱚᱰᱮ ᱫᱚ ᱚᱱᱟ ᱨᱤᱥᱟᱨᱪ ᱢᱩᱞᱚᱠ ᱜᱮ ᱠᱟᱹᱢᱤ ᱫᱚ ᱪᱟᱞᱟᱜ ᱠᱟᱱᱟ, ᱡᱚᱛᱚ ᱫᱟᱨᱮ ᱱᱟᱹᱲᱤ ᱠᱚ᱾ ᱦᱮᱸ᱾ ᱱᱚᱣᱟ ᱤᱭᱟᱹ ᱫᱚ ᱢᱚᱴᱟᱢᱩᱴᱤ ᱚᱱᱮ ᱱᱚᱣᱟ ᱨᱟᱥᱛᱟ ᱠᱷᱚᱱᱟᱜ ᱫᱚ, ᱢᱮᱱᱫᱚ ᱵᱟᱥ ᱢᱟᱱᱮ ᱥᱴᱮᱱᱰ ᱠᱷᱚᱱᱟᱜ ᱫᱚ ᱵᱟᱱᱫᱽᱣᱟᱱ ᱵᱟᱥ ᱥᱴᱮᱱᱰ ᱠᱷᱟᱡ ᱫᱚ ᱢᱚᱴᱟᱢᱩᱴᱤ 2.5-3 ᱠᱤᱞᱳᱢᱤᱴᱟᱨ ᱫᱚᱠᱠᱷᱤᱱ ᱠᱩᱪᱤᱭᱟᱹ ᱨᱳᱰ ᱯᱟᱲᱟᱜᱼᱟ᱾ ᱦᱮᱸ᱾ ᱦᱮᱸ, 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 ᱦᱮᱸ᱾ ᱦᱮᱸ, ᱟᱨ ᱚᱱᱟ ᱪᱚᱠ ᱵᱟᱡᱟᱨ ᱠᱷᱚᱡ ᱠᱷᱟᱡ ᱫᱚ 2 ᱠᱤᱞᱳᱢᱤᱴᱟᱨ᱾ ᱢᱟᱱᱮ ᱵᱟᱱᱫᱽᱣᱟᱱ ᱪᱚᱠ ᱵᱟᱡᱟᱨ ᱠᱷᱚᱡ ᱫᱚᱠᱠᱷᱤᱱ ᱥᱮᱱ, ᱢᱟᱱᱮ ᱚᱱᱟ ᱢᱟᱝᱞᱟ ᱟᱹᱛᱩ ᱯᱟᱨᱚᱢ ᱦᱩᱭᱩᱜᱼᱟ, ᱛᱟᱨᱯᱚᱨᱮ ᱵᱩᱨᱩ ᱡᱟᱯᱟᱜ ᱨᱮᱜᱮ ᱮᱠᱫᱚᱢ ᱢᱮᱱ ᱨᱳᱰ, ᱢᱮᱱ ᱨᱳᱰ ᱠᱷᱚᱱᱟᱜ ᱠᱟᱹᱴᱤᱡ ᱱᱚᱛᱮ ᱡᱚᱡᱚᱢ ᱥᱮᱫ ᱵᱚᱞᱚᱜ ᱦᱩᱭᱩᱜᱼᱟ ᱰᱷᱟᱞᱟᱭ ᱨᱟᱥᱛᱟ ᱨᱮ᱾ ᱟᱨ ᱜᱚᱴᱟ ᱠᱚ ᱵᱟᱲᱟᱭᱟ, ᱟᱫᱚ ᱩᱱᱠᱩ ᱴᱳᱴᱳ ᱠᱚᱜᱮ ᱠᱚ ᱟᱹᱜᱩᱭᱮᱫ ᱠᱚᱣᱟ ᱠᱚ᱾ ᱦᱮᱸ, ᱟᱨ ᱱᱤᱛᱚᱜ ᱫᱚ ᱦᱟᱸᱜ ᱠᱚ ᱯᱮᱥᱮᱱᱴ ᱫᱚᱠᱚ ᱵᱟᱹᱲᱛᱤ ᱪᱟᱞᱟᱜ ᱠᱟᱱᱟ, ᱰᱮᱞᱤ ᱞᱮᱠᱟᱜᱮ ᱥᱮᱛᱟᱜ ᱵᱮᱲᱟ ᱟᱹᱭᱩᱵ ᱵᱮᱲᱟ᱾ ᱦᱮᱸ, ᱟᱨ ᱛᱟᱨᱯᱚᱨᱮ ᱤᱧ ᱨᱮᱱ ᱚᱲᱟᱜ ᱮᱨᱟ ᱦᱚᱸ ᱡᱚᱛᱚ ᱜᱮ ᱱᱤᱛᱚᱜ ᱫᱚᱧ ᱥᱮᱬᱟ ᱟᱠᱚ ᱠᱟᱱᱟ ᱛᱚ᱾ ᱦᱮᱸ᱾ ᱟᱫᱚ ᱛᱟᱦᱚᱞᱮ ᱫᱤᱱᱟᱹᱢ ᱜᱮ ᱟᱫᱚ ᱮᱢᱱᱤ ᱫᱤᱱ ᱨᱮ ᱦᱚᱭᱛᱚ ᱟᱢ ᱦᱚᱭᱛᱚ ᱚᱱᱮ ᱠᱟᱹᱢᱤ ᱵᱟᱵᱚᱫ ᱛᱮ ᱠᱤᱝᱵᱟ ᱡᱟᱦᱟᱱᱟᱜ ᱫᱚᱨᱠᱟᱨ ᱵᱟᱵᱚᱫ ᱛᱮ ᱡᱟᱦᱟᱸ ᱥᱮᱫ ᱮᱢ ᱪᱟᱞᱟᱣ ᱮᱱᱟ, ᱛᱟᱦᱚᱞᱮ ᱠᱷᱟᱱ ᱫᱚ ᱵᱟᱠᱚ ᱴᱷᱟᱹᱣᱠᱟᱹ ᱠᱟᱜ ᱠᱷᱟᱱ ᱫᱚ ᱚᱲᱟᱜ ᱦᱚᱲ ᱦᱚᱸ ᱛᱟᱦᱚᱞᱮ ᱠᱷᱟᱱ ᱪᱤᱠᱟᱹᱛᱮ ᱨᱩᱜᱤ ᱠᱚᱠᱚ ᱫᱟᱨᱟᱢ ᱠᱚᱣᱟ, ᱦᱮᱸ ᱥᱮ ᱵᱟᱝ? ᱦᱮᱸ, ᱟᱫᱚ ᱱᱤᱛᱚᱜ ᱫᱚᱠᱚ ᱡᱚᱛᱚ ᱠᱚ ᱯᱨᱮᱠᱴᱤᱥ ᱟᱠᱟᱫᱟ, ᱟᱫᱚ ᱚᱥᱩᱵᱤᱫᱷᱟ ᱫᱚ ᱵᱟᱹᱱᱩᱜᱼᱟ᱾ ᱤᱧ ᱵᱟᱝ ᱛᱟᱦᱮᱸ ᱨᱮ ᱡᱩᱫᱤ ᱠᱚ ᱦᱤᱡᱩᱜᱼᱟ, ᱟᱨ ᱤᱧ ᱦᱚᱭᱛᱚ ᱯᱷᱳᱱ ᱛᱮ ᱟᱠᱚ ᱦᱚᱸ ᱠᱩᱞᱤ ᱠᱚᱣᱟ ᱠᱚ, ᱛᱟᱨᱯᱚᱨᱮ ᱚᱱᱟ ᱥᱟᱨᱵᱷᱮ ᱨᱚᱥᱤᱫ ᱠᱚ ᱢᱮᱱᱟᱜᱼᱟ, ᱚᱱᱟ ᱠᱚᱨᱮ ᱠᱚ ᱚᱞ ᱵᱟᱲᱟ ᱠᱟᱛᱮᱫ ᱟᱫᱚ ᱤᱧ ᱦᱚᱸ ᱴᱷᱮᱡ ᱠᱷᱚᱱ ᱠᱚ ᱯᱷᱳᱱᱟ ᱡᱮ ᱱᱚᱝᱠᱟ ᱱᱚᱝᱠᱟ᱾ ᱦᱮᱸ᱾ ᱟᱫᱚ ᱛᱟᱦᱚᱞᱮ ᱚᱥᱩᱵᱤᱫᱷᱟ ᱫᱚ ᱵᱟᱝ ᱦᱩᱭᱩᱜᱼᱟ ᱡᱮ ᱢᱤᱫᱴᱮᱱ ᱯᱮᱥᱮᱱᱴ ᱦᱮᱡ ᱞᱮᱱᱠᱷᱟᱱ ᱡᱮ ᱨᱩᱣᱟᱹᱲᱚᱜᱼᱟᱭ ᱠᱷᱟᱹᱞᱤ ᱠᱷᱟᱹᱞᱤ᱾ ᱦᱮᱸ᱾ ᱟᱫᱚ ᱛᱟᱦᱚᱞᱮ ᱱᱤᱛᱚᱜ ᱫᱚ ᱦᱟᱸᱜ ᱠᱷᱩᱵ ᱡᱳᱨ ᱚᱱᱟ ᱠᱚᱜᱮ ᱞᱮ ᱮᱱᱟᱝ ᱞᱮ ᱜᱟᱞᱢᱟᱨᱟᱜ ᱛᱟᱦᱮᱱᱟ᱾ ᱟᱫᱚᱧ ᱧᱮᱞᱮᱫ ᱛᱟᱢᱟ, ᱯᱷᱳᱱ ᱮᱫᱟᱢ, ᱟᱫᱚ ᱵᱟᱹᱧ ᱨᱤᱥᱤᱵᱷ ᱮᱫᱟ᱾ ᱚᱱᱟ ᱡᱷᱟᱲᱜᱨᱟᱢ ᱡᱮᱞᱟ ᱠᱚᱢᱤᱴᱤ ᱨᱮᱱᱟᱜ ᱞᱮ ᱟᱞᱳᱪᱚᱱᱟ ᱠᱮᱫᱟ᱾ ᱦᱮᱸ, ᱟᱫᱚ ᱛᱟᱦᱚᱞᱮ ᱱᱚᱣᱟ ᱢᱤᱫᱴᱮᱱ ᱡᱚᱛᱚ, ᱢᱟᱱᱮ, ᱟᱵᱚ ᱫᱚ ᱥᱚᱢᱟᱡᱽ ᱠᱟᱹᱢᱤ ᱢᱟ ᱡᱚᱛᱚ ᱦᱚᱲ ᱜᱮᱵᱚᱱ ᱠᱟᱹᱢᱤ ᱠᱟᱱᱟ᱾ ᱦᱮᱸ, ᱟᱫᱚ ᱱᱚᱣᱟ ᱢᱤᱫᱴᱮᱱ ᱦᱩᱭᱩᱜ ᱠᱟᱱᱟ, ᱢᱤᱫᱴᱮᱱ ᱥᱟᱹᱨᱤ ᱫᱷᱚᱨᱚᱢ ᱥᱟᱹᱨᱤ ᱥᱮᱵᱟ ᱦᱚᱸ ᱦᱩᱭᱱᱟ, ᱢᱟᱹᱱᱢᱤ ᱥᱮᱵᱟ ᱦᱚᱸ, ᱟᱨ ᱚᱸᱰᱮ ᱠᱷᱚᱱ ᱡᱟᱦᱟᱸ ᱠᱟᱹᱴᱤᱡ ᱨᱩᱡᱤ ᱨᱳᱡᱽᱜᱟᱨ ᱧᱟᱢ ᱮᱱᱟ, ᱚᱲᱟᱜ ᱥᱚᱝᱥᱟᱨ ᱦᱚᱸᱠᱚ ᱪᱟᱞᱟᱣ ᱫᱟᱲᱮᱭᱟᱜᱼᱟ, ᱟᱨ ᱥᱚᱢᱟᱡᱽ ᱨᱮᱱᱟᱜ ᱠᱟᱹᱢᱤ ᱦᱚᱸ ᱠᱤᱪᱷᱩ ᱠᱚ ᱠᱟᱹᱢᱤ ᱫᱟᱲᱮᱭᱟᱜᱼᱟ᱾ ᱟᱫᱚ ᱚᱱᱟ ᱞᱟᱹᱜᱤᱫ ᱜᱚᱢᱠᱮ, ᱢᱩᱪᱟᱹᱫ ᱨᱮᱧ ᱠᱩᱞᱤᱭᱮᱫ ᱢᱮᱭᱟ, ᱛᱟᱦᱚᱞᱮ ᱱᱚᱣᱟ ᱠᱚ ᱢᱤᱫᱴᱟᱝ ᱟᱨᱠᱤ ᱰᱳᱡᱽ ᱟᱹᱜᱩ ᱠᱚᱨᱛᱮ ᱜᱮᱞᱮ ᱛᱤᱱᱟᱹᱜ ᱜᱟᱱ ᱠᱷᱚᱨᱪᱟ ᱞᱟᱜᱟᱜ ᱠᱟᱱᱟ ᱱᱤᱛᱚᱜ ᱫᱷᱟᱹᱵᱤᱡ ᱛᱮ? ᱢᱤᱫᱴᱟᱝ ᱰᱳᱡᱽ ᱢᱟᱱᱮ, ᱦᱮᱸ, ᱢᱟᱱᱮ ᱯᱳᱭᱞᱳ ᱫᱷᱟᱣ ᱤᱧ ᱥᱮᱱ ᱮᱱᱟ᱾ ᱤᱧ ᱛᱚ ᱡᱟᱦᱟᱸ ᱜᱮ ᱨᱟᱱ ᱠᱚ ᱦᱟᱸᱜ ᱞᱟᱜᱟᱣ ᱟᱹᱧ ᱠᱟᱱᱟ ᱥᱮ, ᱚᱱᱟ ᱨᱟᱱ ᱨᱮᱱᱟᱜ ᱜᱚᱱᱚᱝ ᱠᱚ ᱛᱤᱱᱟᱹᱜ ᱜᱟᱱ ᱦᱩᱭᱩᱜᱼᱟ? ᱫᱚᱢᱮ ᱫᱚ ᱵᱟᱝ ᱯᱟᱲᱟᱜᱼᱟ, 1000 ᱴᱟᱠᱟ ᱞᱟᱛᱟᱨ ᱥᱮᱫ ᱜᱮ ᱯᱟᱲᱟᱜᱼᱟ᱾ ᱟᱪᱪᱷᱟ, ᱟᱪᱪᱷᱟ᱾ ᱵᱟᱝ, ᱤᱱᱠᱟᱹ ᱠᱟᱛᱮ ᱛᱚ ᱥᱟᱵ ᱤᱫᱤ ᱦᱩᱭᱩᱜ ᱛᱤᱧᱟ᱾ ᱦᱮᱸ, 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 ᱦᱮᱸ᱾ ᱟᱨ ᱱᱤᱛᱚᱜ ᱫᱚ ᱟᱞᱮ ᱫᱚ ᱟᱨ ᱚᱱᱟ ᱵᱷᱤᱡᱤᱴ ᱯᱷᱤᱡᱤᱴ ᱫᱚ ᱵᱟᱞᱮ ᱦᱟᱛᱟᱣᱟ, ᱨᱟᱱ ᱠᱚᱨᱮᱱᱟᱜ ᱡᱟ ᱫᱟᱢ ᱤᱱᱟᱹ ᱠᱚᱜᱮ᱾ ᱦᱮᱸ᱾ ᱡᱟᱠ, ᱟᱫᱚ ᱪᱟᱞᱟᱜ ᱫᱚ ᱠᱷᱩᱵ ᱜᱮ ᱢᱤᱫ ᱫᱷᱟᱣ ᱞᱟᱦᱟ ᱠᱷᱚᱱᱟᱜ ᱜᱮ ᱵᱩᱡᱷᱟᱹᱣᱤᱧ ᱛᱟᱦᱮᱱᱟ, ᱠᱤᱱᱛᱩ ᱟᱫᱚ ᱱᱚᱜᱼᱚ ᱱᱚᱣᱟ ᱢᱤᱫᱴᱮᱱ ᱤᱭᱟᱹ ᱠᱟᱛᱮ, ᱛᱟᱨᱯᱚᱨᱮ ᱚᱱᱟ ᱨᱮᱱᱟᱜ ᱠᱷᱚᱵᱚᱨ ᱧᱟᱢ ᱠᱟᱛᱮ ᱟᱫᱚᱧ ᱞᱟᱹᱭᱫᱟ, ᱫᱮᱠᱷᱤ ᱥᱮᱧ ᱵᱟᱰᱟᱭ ᱡᱚᱝᱟᱜ ᱜᱮ, ᱛᱟᱦᱚᱞᱮ ᱠᱷᱟᱱ ᱫᱚ ᱤᱱᱟᱹᱜ ᱫᱚ ᱢᱤᱫ ᱫᱷᱟᱣ ᱤᱧ ᱪᱟᱞᱟᱣ ᱦᱤᱡᱩᱜᱼᱟ ᱟᱨᱠᱤ᱾ ᱦᱮᱸ, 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 ᱦᱮᱸ᱾ ᱟᱨ ᱱᱤᱭᱟᱹ ᱨᱚᱵᱤᱵᱟᱨ ᱤᱧ ᱪᱮᱥᱴᱟᱭᱟ, ᱡᱩᱫᱤ ᱵᱟᱝᱜᱤᱧ ᱥᱮᱱ ᱫᱟᱲᱮᱭᱟᱜᱼᱟ, ᱮᱸᱰᱮᱠᱷᱟᱱ ᱫᱚ ᱫᱟᱨᱟᱭ ᱨᱚᱵᱤᱵᱟᱨ ᱥᱮᱫ ᱤᱧ ᱥᱮᱱᱚᱜᱼᱟ᱾ ᱦᱮᱸ, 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 ᱦᱮᱸ᱾ ᱟᱫᱚ ᱚᱱᱮ ᱟᱜᱟᱢᱤᱧ ᱯᱷᱳᱱ ᱜᱚᱫ ᱠᱟᱜᱼᱟ, ᱤᱭᱟᱹ ᱢᱚᱴᱟᱢᱩᱴᱤ᱾ ᱦᱮᱸ, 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 ᱦᱮᱸ᱾ ᱦᱮᱸ, ᱴᱷᱤᱠ ᱜᱮᱭᱟ᱾ ᱟᱨ ᱱᱤᱛᱚᱜ ᱫᱚ ᱯᱮᱥᱮᱱᱴ ᱫᱚ ᱫᱤᱱᱟᱹᱢ ᱜᱮᱠᱚ ᱦᱤᱡᱩᱜ ᱠᱟᱱᱟ ᱛᱚ᱾ ᱥᱮᱛᱟᱜ ᱵᱮᱲᱟ, ᱟᱹᱭᱩᱵ ᱵᱮᱲᱟ, ᱥᱮᱛᱟᱜ ᱵᱮᱲᱟ ᱫᱚᱠᱚ ᱦᱤᱡᱩᱜ ᱠᱟᱱᱟ ᱴᱳᱴᱳ ᱯᱷᱳᱴᱳ ᱮᱢᱟᱱ ᱠᱚᱛᱮ᱾ ᱟᱨ ᱤᱧ ᱵᱟᱹᱧ ᱛᱟᱦᱮᱱ ᱠᱟᱱ ᱨᱮᱦᱚᱸ ᱵᱟᱹᱦᱩᱭ ᱛᱟᱦᱮᱱ ᱠᱟᱱᱟ, ᱜᱤᱫᱽᱨᱟᱹ ᱠᱚᱠᱚ ᱛᱟᱦᱮᱱ ᱠᱟᱱᱟ᱾ ᱦᱮᱸ, ᱦᱮᱸ, ᱦᱮᱸ᱾ ᱟᱪᱪᱷᱟ᱾ ᱴᱷᱤᱠ ᱜᱮᱭᱟ ᱛᱟᱦᱚᱞᱮ, ᱡᱚᱦᱟᱨ ᱜᱮ᱾ ᱦᱮᱸ, ᱢᱟ ᱴᱷᱤᱠ ᱜᱮᱭᱟ, ᱢᱟ ᱥᱟᱹᱨᱤ ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾